ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱚᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱠᱟᱹᱴᱤᱡ ᱠᱟᱹᱴᱤᱡ ᱢᱟᱹᱞᱤ ᱵᱟᱦᱟ ᱥᱟᱠᱟᱢ ᱫᱟᱱᱟᱝ ᱛᱟᱞᱟᱨᱮ, ᱥᱟᱠᱟᱢ ᱫᱟᱱᱟᱝ ᱛᱟᱞᱟᱨᱮ, ᱦᱤᱥᱤᱱ ᱦᱤᱥᱤᱱ ᱛᱮ ᱢᱟᱹᱞᱤ ᱥᱚᱫᱚ ᱢᱚᱴᱟᱝ ᱮᱱ, ᱦᱤᱥᱤᱱ ᱦᱤᱥᱤᱱ ᱛᱮ ᱢᱟᱹᱞᱤ ᱥᱚᱫᱚ ᱢᱚᱴᱟᱝ ᱮᱱ᱾ ᱯᱷᱚᱠᱤᱨ ᱪᱚᱱᱫᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱚᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱛᱟᱞᱟᱱ ᱢᱚᱱᱛᱨᱤ ᱥᱚᱵᱷᱟ ᱫᱚ Deposit Insurance and Credit Guarantee Corporation Bill 2021 ᱮ ᱚᱱᱩᱢᱳᱫᱚᱱ ᱟᱠᱟᱫᱟ᱾ ᱢᱚᱱᱛᱨᱤ ᱥᱚᱵᱷᱟ ᱫᱩᱯᱲᱩᱵ ᱛᱟᱭᱚᱢ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱫᱚ ᱛᱮᱦᱮᱧ ᱱᱟᱣᱟ ᱫᱤᱞᱞᱤ ᱨᱮ ᱠᱷᱚᱵᱚᱨᱤᱭᱟᱹ ᱠᱚᱭ ᱢᱮᱛᱟᱫ ᱠᱚᱣᱟ, ᱚᱱᱟ ᱵᱤᱞ ᱨᱮ ᱵᱮᱝᱠ ᱨᱮᱭᱟᱜ ᱥᱟᱱᱟᱢ ᱞᱮᱠᱟᱱ ᱡᱚᱢᱟ, ᱡᱮᱞᱮᱠᱟ savings account, fixed deposit, current ᱵᱟᱝᱠᱷᱟᱱ ᱨᱮᱠᱟᱨᱤᱝ ᱰᱤᱯᱚᱡᱤᱴ ᱨᱮ ᱡᱟᱨᱣᱟ ᱟᱠᱟᱱ ᱟᱢᱟᱱᱚᱛ ᱫᱚ ᱨᱟᱹᱠᱷᱤ ᱡᱚᱜᱟᱣ ᱟᱠᱟᱱ ᱛᱟᱦᱮᱱᱟ᱾ ᱥᱟᱱᱟᱢ ᱞᱮᱠᱟᱱ ᱵᱟᱹᱱᱤᱡᱤᱭᱟᱹ ᱥᱚᱨᱠᱟᱨᱤ ᱟᱨ ᱨᱟᱥᱴᱨᱚ ᱟᱣᱛᱟ ᱵᱮᱝᱠ ᱟᱨ ᱵᱷᱟᱨᱚᱛ ᱨᱮ ᱢᱮᱱᱟᱜ ᱡᱩᱫᱟᱹ ᱡᱩᱫᱟᱹ ᱵᱤᱫᱮᱥᱤ ᱵᱮᱝᱠ ᱨᱮᱭᱟᱜ ᱪᱟᱸᱜᱟ ᱠᱚᱨᱮ ᱦᱚᱸ ᱱᱚᱣᱟ ᱟᱹᱱ ᱟᱣᱛᱟ ᱨᱮ ᱛᱟᱦᱮᱱᱟ᱾ ᱡᱟᱹᱱᱟᱹᱛᱤᱭᱟᱹᱨᱤ ᱠᱟᱹᱣᱰᱤ ᱢᱩᱨᱟᱹᱭ, IMF ᱫᱚ ᱛᱚᱸᱜᱮ ᱠᱟᱹᱣᱰᱤ ᱵᱟᱹᱥᱨᱤ ᱨᱮ ᱵᱷᱟᱨᱚᱛ ᱨᱮᱭᱟᱜ ᱩᱛᱱᱟᱹᱣ ᱦᱟᱨ 9.5 ᱥᱟᱭᱦᱤᱸᱥ ᱦᱩᱭᱩᱜ ᱨᱮᱭᱟᱜ ᱟᱸᱥ ᱮ ᱮᱢ ᱟᱠᱟᱱᱟ᱾ ᱛᱟᱭᱚᱢ ᱫᱟᱨᱟᱢ ᱠᱟᱹᱣᱰᱤ ᱵᱟᱹᱥᱨᱤ ᱨᱮ ᱛᱟᱦᱟᱸ 2022-23 ᱱᱚᱣᱟ ᱦᱟᱨ ᱫᱚ 6.6 ᱥᱟᱭᱦᱤᱸᱥ ᱵᱚᱫᱚᱞ ᱛᱮ 8.5 ᱥᱟᱭᱦᱤᱸᱥ ᱦᱩᱭᱩᱜᱼᱟ ᱢᱮᱱᱛᱮ IMF ᱫᱚ ᱟᱸᱥ ᱮ ᱥᱚᱫᱚᱨ ᱟᱠᱟᱫᱟ᱾ ᱠᱳᱵᱷᱤᱰ-19 ᱨᱮᱭᱟᱜ ᱫᱚᱥᱟᱨ ᱰᱷᱮᱣ ᱮᱦᱚᱵ ᱢᱟᱲᱟᱝ ᱨᱮᱜᱮ ᱪᱟᱞᱟᱣᱮᱱ ᱮᱯᱨᱤᱞ ᱨᱮ IMF ᱫᱚ ᱵᱷᱟᱨᱚᱛ ᱨᱮᱭᱟᱜ ᱩᱛᱱᱟᱹᱣ ᱦᱟᱨ 12.5 ᱥᱟᱭᱦᱤᱸᱥ ᱨᱮᱭᱟᱜ ᱟᱥᱣᱟᱥ ᱮ ᱮᱢ ᱞᱮᱱ ᱛᱟᱦᱮᱱᱟ᱾ ᱯᱮᱜᱟᱥᱟᱥ ᱠᱟᱱᱰ ᱨᱮ ᱫᱟᱨᱟᱠᱟᱱ ᱫᱤᱱ ᱨᱮᱭᱟᱜ ᱠᱟᱹᱢᱤᱦᱚᱨᱟ ᱜᱚᱴᱟᱭ ᱞᱟᱹᱜᱤᱫ ᱛᱮ ᱵᱤᱨᱳᱫᱷᱤ ᱫᱚᱞ ᱨᱮᱱ ᱞᱤᱰᱟᱨ ᱠᱚ ᱛᱮᱦᱮᱧ ᱥᱚᱝᱥᱚᱫ ᱵᱟᱠᱷᱳᱞ ᱨᱮᱠᱚ ᱫᱩᱲᱩᱵ ᱧᱟᱯᱟᱢ ᱞᱮᱱ ᱛᱟᱦᱮᱱᱟ᱾ ᱠᱚᱝᱜᱨᱮᱥ ᱨᱮᱱ ᱢᱟᱱᱚᱛᱟᱱ ᱨᱟᱦᱩᱞ ᱜᱟᱱᱫᱷᱤ ᱟᱨ ᱢᱚᱞᱞᱤᱠᱟᱨᱡᱩᱱ ᱠᱷᱲᱜᱮ, DMK ᱫᱚᱞ ᱨᱮᱱ TR ᱵᱟᱞᱩ, NCP ᱨᱮᱱ ᱯᱨᱚᱯᱷᱩᱞ ᱯᱮᱴᱮᱞ, ᱥᱤᱵᱥᱮᱱᱟ ᱫᱚᱞ ᱨᱮᱱ ᱥᱚᱧᱡᱚᱭ ᱨᱟᱣᱩᱛ, CPIM ᱨᱮᱱ ᱮᱞᱟᱢᱟᱨᱟᱢ ᱠᱚᱨᱤᱢ ᱥᱟᱶᱛᱮ ᱮᱢᱟᱱ ᱢᱟᱱᱚᱛᱟᱱ ᱥᱮᱴᱮᱨ ᱠᱚ ᱛᱟᱦᱮᱸ ᱠᱟᱱᱟ᱾ ᱱᱚᱛᱮ ᱟᱠᱟᱞᱤ ᱫᱚᱞ ᱟᱨ BSP MP ᱠᱚᱫᱚ ᱛᱮᱦᱮᱧ ᱥᱚᱝᱥᱚᱫ ᱵᱟᱠᱷᱳᱞ ᱪᱷᱟᱴᱠᱟ ᱨᱮ ᱠᱨᱤᱥᱤ ᱟᱹᱱ ᱨᱮᱭᱟᱜ ᱵᱤᱨᱩᱫᱽ ᱨᱮ ᱵᱤᱨᱟᱹᱡ ᱠᱚ ᱥᱚᱫᱚᱨ ᱟᱠᱟᱫᱟ᱾ ᱯᱮᱜᱟᱥᱟᱥ ᱠᱟᱱᱰ ᱨᱮ ᱠᱨᱤᱥᱤ ᱟᱹᱱ ᱥᱟᱶᱛᱮ ᱮᱴᱟᱜ ᱮᱴᱟᱜ ᱤᱥᱩ ᱨᱮᱦᱚᱸ ᱵᱤᱨᱳᱫᱷᱤ ᱥᱚᱦᱮᱫ ᱠᱚᱣᱟᱜ ᱜᱩᱞᱢᱟᱞ ᱠᱷᱟᱹᱛᱤᱨ ᱛᱮᱦᱮᱧ ᱦᱚᱸ ᱯᱚᱱᱚᱛ ᱥᱚᱵᱷᱟ ᱨᱮᱭᱟᱜ ᱫᱩᱯᱲᱩᱵ ᱨᱮ ᱴᱷᱟᱠᱮᱨᱟᱜ ᱦᱩᱭ ᱟᱠᱟᱱᱟ᱾ ᱪᱮᱭᱟᱨᱢᱮᱱ ᱢᱟᱱᱚᱛᱟᱱ ᱮᱢ ᱵᱷᱮᱝᱠᱟᱭᱟ ᱱᱟᱭᱰᱩ ᱫᱚ ᱵᱮᱨ 12 ᱵᱟᱡᱮ ᱦᱟᱹᱵᱤᱡ, ᱛᱟᱭᱚᱢ ᱛᱮᱫᱚ ᱛᱮᱦᱮᱧᱟᱜ ᱜᱚᱴᱟ ᱫᱤᱱ ᱜᱮ ᱥᱟᱵᱷᱟ ᱠᱟᱹᱢᱤ ᱛᱷᱩᱠᱩᱢ ᱫᱚᱦᱚ ᱠᱟᱫᱟ᱾ ᱞᱳᱠᱥᱚᱵᱷᱟ ᱨᱮᱦᱚᱸ ᱚᱱᱟ ᱢᱤᱫ ᱜᱮ ᱤᱥᱩ ᱨᱮ ᱵᱤᱨᱳᱫᱷᱤ ᱠᱚᱣᱟᱜ ᱠᱟᱹᱣᱨᱟᱹᱣᱟᱹ ᱠᱟᱨᱚᱱᱟᱜ ᱛᱮ ᱥᱟᱵᱷᱟ ᱨᱮᱭᱟᱜ ᱪᱮᱫ ᱠᱟᱛᱷᱟ ᱜᱮ ᱢᱚᱸᱡᱽ ᱛᱮ ᱵᱟᱝ ᱟᱸᱡᱚᱢᱚᱜ ᱠᱟᱱ ᱛᱟᱦᱮᱸ ᱠᱟᱱᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱟᱨ ᱜᱩᱡᱩᱜ ᱠᱚᱣᱟᱜ ᱞᱮᱠᱷᱟ ᱫᱚ ᱵᱟᱲᱦᱟᱣ ᱟᱠᱟᱱᱟ᱾ ᱛᱟᱞᱟᱱ ᱦᱚᱲᱢᱚ ᱥᱟᱶᱟᱨ ᱫᱚᱯᱛᱚᱨᱟᱜ ᱵᱩᱞᱮᱴᱤᱱ ᱞᱮᱠᱟᱛᱮ ᱯᱟᱨᱚᱢᱮᱱ 24 ᱴᱟᱲᱟᱝ ᱨᱮ 43,654 ᱡᱚᱱᱟ ᱱᱟᱣᱟ ᱠᱟᱹᱨᱤᱛᱮ ᱱᱚᱣᱟ ᱨᱩᱣᱟᱹ ᱨᱮᱠᱚ ᱯᱟᱲᱟᱣ ᱟᱠᱟᱱᱟ᱾ ᱦᱚᱞᱟᱱᱚᱜ ᱱᱚᱣᱟ ᱞᱮᱠᱷᱟ ᱫᱚ 30,000 ᱠᱷᱚᱱ ᱦᱚᱸ ᱞᱟᱛᱟᱨ ᱨᱮ ᱛᱟᱦᱮᱸ ᱠᱟᱱᱟ᱾ ᱤᱱᱟᱹ ᱚᱠᱛᱮ ᱨᱮᱜᱮ 41,678 ᱡᱚᱱᱟ ᱠᱚ ᱵᱮᱥ ᱟᱠᱟᱱᱟ᱾ ᱯᱟᱨᱚᱢᱮᱱ ᱢᱤᱫ ᱫᱤᱱ ᱛᱮ 640 ᱡᱚᱱᱟ ᱠᱚ ᱜᱚᱡ ᱟᱠᱟᱱᱟ᱾ ᱯᱚᱱᱚᱛ ᱨᱮ ᱫᱤᱱᱟᱹᱢ ᱠᱚᱨᱳᱱᱟ ᱩᱱᱩᱪᱟᱹᱲ ᱠᱚᱣᱟᱜ ᱞᱮᱠᱷᱟ ᱫᱚ 600 ᱨᱮᱜᱮ ᱢᱮᱱᱟᱜᱼᱟ᱾ ᱜᱩᱡᱩᱜ ᱠᱚᱣᱟᱜ ᱞᱮᱠᱷᱟ ᱦᱚᱸ ᱠᱚᱢ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱵᱩᱞᱮᱴᱤᱱ ᱞᱮᱠᱟᱛᱮ ᱯᱟᱨᱚᱢᱮᱱ ᱢᱤᱫ ᱫᱤᱱ ᱛᱮ 662 ᱡᱚᱱᱟ ᱱᱟᱣᱟ ᱠᱟᱹᱨᱤ ᱛᱮᱠᱚ ᱡᱟᱹᱵᱩᱱ ᱟᱠᱟᱱᱟ᱾ ᱤᱱᱟᱹ ᱚᱠᱛᱮ ᱨᱮᱜᱮ 838 ᱡᱚᱱᱟ ᱠᱚ ᱯᱷᱟᱨᱱᱟᱣ ᱟᱠᱟᱱᱟ᱾ ᱯᱨᱚᱥᱟᱨ ᱵᱷᱟᱨᱚᱛ ᱨᱮᱱ ᱢᱟᱨᱮᱱ ᱥᱤᱨᱟᱹ ᱠᱟᱹᱢᱤ ᱪᱟᱪᱟᱞᱟᱣᱤᱡ ᱟᱢᱞᱟᱦᱟ ᱢᱟᱱᱚᱛᱟᱱ ᱡᱚᱦᱚᱨ ᱥᱚᱨᱠᱟᱨ ᱫᱚ ᱛᱮᱦᱮᱧ ᱯᱚᱱᱚᱛ ᱥᱚᱵᱷᱟ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱞᱮᱠᱟᱛᱮ ᱵᱟᱪᱷᱱᱤᱛ ᱥᱟᱠᱟᱢᱮ ᱫᱟᱹᱠᱷᱤᱞ ᱟᱠᱟᱫᱟ᱾ ᱛᱨᱤᱱᱚᱢᱩᱞ ᱠᱚᱝᱜᱨᱮᱥ ᱨᱮᱱ ᱥᱤᱨᱟᱹ ᱪᱮᱪᱮᱛᱟᱣᱤᱡ ᱢᱟᱱᱚᱛᱟᱱ ᱱᱤᱨᱢᱚᱞ ᱜᱷᱳᱥ ᱥᱟᱶᱛᱮ ᱵᱤᱫᱷᱟᱱ ᱥᱚᱵᱷᱟ ᱨᱮ ᱥᱮᱱ ᱠᱟᱛᱮ ᱥᱚᱪᱤᱵᱽ ᱴᱷᱮᱱ ᱵᱟᱪᱷᱱᱤᱛ ᱥᱟᱠᱟᱢᱮ ᱡᱚᱢᱟ ᱟᱠᱟᱫᱟ᱾ ᱛᱨᱤᱱᱚᱢᱩᱞ ᱠᱚᱝᱜᱨᱮᱥ ᱫᱚ ᱫᱚᱞ ᱠᱷᱚᱱᱮ ᱚᱰᱚᱝ ᱟᱠᱟᱱ ᱫᱤᱱᱮᱥ ᱛᱨᱤᱵᱮᱫᱤᱣᱟᱜ ᱥᱤᱴ ᱨᱮ ᱢᱟᱱᱚᱛᱟᱱ ᱡᱚᱦᱚᱨ ᱥᱚᱨᱠᱟᱨ ᱨᱟᱹᱥᱤᱭᱟᱹ ᱞᱮᱠᱟᱛᱮᱭ ᱵᱟᱪᱷᱟᱣ ᱟᱠᱟᱫᱮᱭᱟ᱾ ᱵᱚᱝᱜᱳᱯ ᱥᱚᱢᱩᱫᱽ ᱨᱮ ᱵᱷᱟᱨᱚᱛ ᱵᱟᱝᱞᱟᱫᱮᱥ ᱥᱤᱢᱟᱹ ᱨᱚᱯᱚᱜ ᱥᱳᱨ ᱨᱮ ᱰᱩᱵᱩᱡ ᱞᱮᱱ ᱴᱨᱚᱞᱟᱨ ᱠᱷᱚᱱ 14 ᱡᱚᱱᱟ ᱦᱟᱹᱠᱩ ᱡᱤᱵᱤ ᱠᱚ ᱥᱟᱦᱟᱣ ᱟᱠᱟᱫ ᱠᱚᱣᱟ᱾ ᱛᱚᱵᱮ ᱩᱱᱩᱢ ᱟᱠᱟᱱ ᱴᱨᱚᱞᱟᱨ ᱨᱮᱭᱟᱜ ᱡᱟᱦᱟᱱ ᱴᱮᱣᱟᱱ ᱫᱚ ᱵᱟᱝ ᱧᱟᱢ ᱟᱠᱟᱱᱟ᱾ ᱴᱳᱠᱤᱭᱳ ᱚᱞᱤᱢᱯᱤᱠ ᱨᱮ ᱵᱷᱟᱨᱚᱛ ᱨᱮᱱ ᱯᱤᱵᱷᱤ ᱥᱤᱱᱫᱷᱩ ᱫᱚ ᱛᱮᱦᱮᱧ ᱛᱤᱨᱞᱟᱹ ᱠᱚᱣᱟᱜ ᱵᱮᱰᱢᱤᱱᱴᱚᱱ ᱨᱮ ᱥᱤᱝᱜᱮᱞᱥ ᱨᱮᱭᱟᱜ ᱯᱨᱤ ᱠᱳᱣᱟᱨᱴᱟᱨ ᱯᱷᱟᱭᱱᱟᱞ ᱨᱮ ᱨᱟᱠᱟᱵ ᱟᱠᱟᱱᱟ᱾ ᱱᱚᱛᱮ ᱵᱷᱟᱨᱚᱛ ᱨᱮᱱ ᱯᱩᱡᱟ ᱨᱟᱱᱤ ᱚᱞᱤᱢᱯᱤᱠ ᱨᱮᱭᱟᱜ ᱵᱚᱠᱥᱤᱝ ᱨᱮ 75 ᱠᱮᱡᱤ ᱵᱤᱵᱷᱟᱜᱽ ᱨᱮ ᱠᱳᱣᱟᱨᱴᱟᱨ ᱯᱷᱟᱭᱱᱟᱞ ᱨᱮᱭ ᱨᱟᱠᱟᱵ ᱟᱠᱟᱱᱟ᱾ ᱮᱞᱮᱠᱟᱨᱤ ᱠᱷᱚᱵᱚᱨ ᱵᱤᱵᱷᱟᱜᱽ ᱟᱠᱟᱥᱵᱟᱱᱤ ᱠᱳᱞᱠᱟᱛᱟ ᱫᱚ ᱵᱮᱛᱮᱛᱤ ᱟᱨ ᱞᱟᱹᱠᱛᱤᱭᱟᱱᱟᱜ ᱪᱩᱠᱛᱤ ᱨᱮ ᱠᱷᱚᱵᱚᱨ ᱯᱟᱯᱲᱟᱣ ᱛᱟᱦᱟ ᱛᱚᱨᱡᱚᱢᱟᱭᱤᱡ, ᱠᱷᱚᱵᱚᱨ ᱥᱟᱥᱟᱯᱲᱟᱣᱤᱡ, ᱠᱷᱚᱵᱚᱨᱤᱭᱟᱹ, ᱵᱨᱚᱰᱠᱟᱥᱴ ᱮᱥᱤᱥᱴᱮᱱᱴ ᱟᱨ ᱣᱮᱵᱥᱟᱭᱤᱴ ᱮᱰᱤᱴᱟᱨ ᱠᱚ ᱨᱮᱭᱟᱜ ᱛᱟᱹᱞᱤᱠᱟ ᱵᱮᱱᱟᱣ ᱞᱟᱹᱜᱤᱫ ᱠᱳᱞᱠᱟᱛᱟ ᱟᱨ ᱟᱰᱮᱯᱟᱥᱮ ᱮᱞᱟᱠᱟ ᱨᱮ ᱜᱤᱨᱟᱹᱵᱟᱥᱚᱜ ᱠᱟᱱ ᱠᱚ ᱴᱷᱮᱱ ᱠᱷᱚᱱ ᱥᱯᱤᱰ ᱯᱳᱥᱴ ᱛᱟᱞᱟᱛᱮ ᱫᱚᱨᱠᱷᱟᱥ ᱠᱚᱭ ᱠᱷᱚᱡᱚᱜ ᱠᱟᱱᱟ᱾ ᱫᱚᱨᱠᱷᱟᱥ ᱨᱮᱭᱟᱜ ᱚᱠᱛᱮ ᱥᱤᱢᱟᱹ ᱫᱚ 6 ᱟᱜᱚᱥᱴ ᱦᱟᱹᱵᱤᱡ ᱵᱟᱲᱦᱟᱣ ᱟᱠᱟᱱᱟ᱾ ᱫᱚᱨᱠᱷᱟᱥ ᱟᱨ ᱯᱷᱟᱭᱞᱟᱣ ᱛᱮ ᱵᱟᱰᱟᱭ ᱡᱚᱝ ᱞᱟᱹᱜᱤᱫ ᱛᱮ ᱧᱮᱞ ᱯᱮ ᱣᱮᱵᱥᱟᱭᱤᱴ www.prasarbharati.gov.in PV vacancies ᱵᱟᱝᱠᱷᱟᱱ www.newsonair.gov.in ᱨᱮᱭᱟᱜ ᱵᱷᱮᱠᱥᱤᱱ ᱥᱮᱠᱥᱚᱱ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱯᱮ ᱟᱸᱡᱚᱢᱟ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱨᱚᱛᱤ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱢᱮᱱᱟᱭᱟ ᱯᱚᱨᱤᱢᱚᱞ ᱦᱮᱢᱵᱽᱨᱚᱢ᱾ ᱡᱟᱣ ᱥᱟᱹᱜᱩᱱ ᱢᱟᱦᱟ ᱞᱮᱠᱟ ᱛᱮᱦᱮᱧ ᱦᱚᱸ ᱢᱤᱫ ᱱᱟᱣᱟ ᱯᱮᱲᱟ ᱛᱮᱦᱮᱧᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱱᱩᱭ ᱫᱚ ᱠᱟᱱᱟᱭ ᱢᱟᱱᱚᱛᱤᱭᱟᱹ ᱟᱨᱚᱛᱤ ᱦᱮᱢᱵᱽᱨᱚᱢ᱾ ᱞᱟᱹᱭ ᱛᱚᱨᱟ ᱞᱟᱹᱠ ᱠᱟᱱᱟ, ᱢᱟᱱᱚᱛᱤᱭᱟᱹ ᱦᱮᱢᱵᱽᱨᱚᱢ ᱫᱚ ᱢᱤᱫᱴᱟᱝ ᱰᱟᱠ ᱚᱲᱟᱜ ᱨᱤᱱᱤᱡ, ᱯᱳᱥᱴ ᱚᱯᱷᱤᱥ ᱨᱤᱱᱤᱡ ᱨᱟᱱᱟᱨ ᱠᱟᱱᱟᱭ, ᱰᱟᱠᱦᱚᱨ ᱠᱚᱨᱟ ᱠᱟᱱᱟᱭ᱾ ᱩᱱᱤᱭᱟᱜ ᱠᱟᱛᱷᱟ ᱛᱮᱦᱮᱧ ᱵᱚᱱ ᱟᱸᱡᱚᱢᱟ ᱟᱡᱟᱜ ᱢᱚᱪᱟ ᱠᱷᱚᱱ᱾ ᱡᱚᱦᱟᱨ ᱢᱟᱱᱚᱛᱤᱭᱟᱹ ᱦᱮᱢᱵᱽᱨᱚᱢ᱾ ᱡᱚᱦᱟᱨ ᱜᱮ᱾ ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱭᱩᱜ ᱠᱟᱱᱟ ᱥᱚᱢᱩᱫᱨᱚᱜᱚᱲ ᱠᱚᱞᱟᱵᱟᱜᱟᱱ ᱟᱹᱛᱩ, ᱰᱤᱥᱴᱨᱤᱠᱴ ᱫᱚ ᱵᱚᱨᱫᱷᱚᱢᱟᱱ ᱛᱤᱧ᱾ ᱡᱟᱦᱟᱸ ᱠᱟᱛᱷᱟ ᱮᱛᱚᱦᱚᱵ ᱨᱮᱜᱮ ᱞᱟᱹᱭ ᱦᱩᱭᱱᱟ, ᱟᱢ ᱫᱚ ᱢᱤᱫᱴᱟᱝ ᱯᱳᱥᱴ ᱚᱯᱷᱤᱥ ᱨᱤᱱᱤᱡ ᱰᱟᱠᱦᱚᱨ ᱠᱚᱨᱟ ᱠᱟᱱᱟᱢ, ᱨᱟᱱᱟᱨ ᱠᱟᱱᱟᱢ᱾ ᱯᱳᱥᱴ ᱫᱚ ᱦᱩᱭᱩᱜ ᱠᱟᱱᱟ ᱨᱟᱱᱟᱨ᱾ ᱚᱠᱟ ᱯᱳᱥᱴ ᱚᱯᱷᱤᱥ ᱨᱤᱱᱤᱡ ᱟᱢ ᱨᱟᱱᱟᱨ ᱠᱟᱱᱟᱢ? ᱚᱠᱟ ᱯᱳᱥᱴ ᱚᱯᱷᱤᱥ ᱨᱮᱢ ᱠᱟᱹᱢᱤᱭᱟ? ᱠᱟᱴᱩᱣᱟ HO Bardhaman line, ᱟᱵᱚ ᱦᱟᱣᱲᱟ ᱠᱷᱚᱱ ᱠᱟᱴᱩᱣᱟ ᱞᱟᱭᱤᱱ ᱨᱤᱱᱤᱡ, ᱢᱟᱱᱮ ᱰᱟᱠ ᱦᱚᱨ ᱠᱚᱨ ᱨᱟᱱᱟᱨ ᱯᱳᱥᱴ ᱨᱤᱧ ᱠᱟᱹᱢᱤᱭᱟ᱾ ᱚᱠᱟ ᱯᱳᱥᱴ ᱫᱚ ᱥᱚᱢᱩᱫᱨᱚᱜᱚᱲ ᱯᱳᱥᱴ ᱚᱯᱷᱤᱥ? ᱥᱚᱢᱩᱫᱨᱚᱜᱚᱲ ᱠᱷᱚᱱ ᱛᱮ ᱱᱟᱫᱚᱱ ᱜᱷᱟᱴ ᱰᱟᱠᱤᱧ ᱤᱫᱤᱭᱟ᱾ ᱟᱢ ᱫᱚ ᱚᱠᱟ ᱯᱳᱥᱴ ᱚᱯᱷᱤᱥ ᱨᱤᱱᱤᱡ ᱥᱴᱟᱯ ᱠᱟᱱᱟᱢ, ᱥᱚᱢᱩᱫᱨᱚᱜᱚᱲ ᱥᱮ ᱱᱟᱫᱚᱱ ᱜᱷᱟᱴ? ᱤᱧ ᱫᱚ ᱱᱟᱫᱚᱱ ᱜᱷᱟᱴ ᱨᱤᱱᱤᱡ ᱥᱴᱟᱯ ᱠᱟᱹᱱᱟᱹᱧ᱾ ᱱᱟᱫᱚᱱ ᱜᱷᱟᱴ ᱨᱤᱱᱤᱡ ᱥᱴᱟᱯ ᱠᱟᱱᱟᱢ᱾ ᱟᱢ ᱫᱚ ᱛᱟᱦᱞᱮ ᱱᱟᱫᱚᱱ ᱜᱷᱟᱴ ᱯᱳᱥᱴ ᱚᱯᱷᱤᱥ ᱨᱤᱱᱤᱡ ᱨᱟᱱᱟᱨ ᱠᱟᱱᱟᱢ᱾ ᱨᱟᱱᱟᱨ ᱠᱟᱹᱱᱟᱹᱧ᱾ ᱟᱪᱪᱷᱟ, ᱟᱢ ᱞᱟᱹᱭ ᱟᱞᱮ ᱢᱮ, ᱦᱚᱸᱜᱼᱚᱭ ᱡᱮ ᱨᱟᱱᱟᱨ ᱠᱟᱛᱷᱟ ᱞᱟᱝ ᱜᱟᱞᱢᱟᱨᱟᱣ ᱮᱫᱟ, ᱟᱢ ᱦᱚᱸᱢ ᱞᱟᱹᱭ ᱮᱫᱟ, ᱤᱧ ᱦᱚᱸᱧ ᱞᱟᱹᱭ ᱮᱫᱟ, ᱪᱮᱫ ᱠᱟᱹᱢᱤ ᱠᱟᱱᱟ ᱱᱚᱣᱟ ᱨᱟᱱᱟᱨᱟᱜ ᱫᱚ? ᱨᱟᱱᱟᱨᱟᱜ ᱫᱚ ᱠᱟᱹᱢᱤ ᱦᱩᱭᱩᱜ ᱠᱟᱱᱟ, ᱥᱟᱵ ᱚᱯᱷᱤᱥ ᱠᱷᱚᱱ ᱥᱟᱵ ᱚᱯᱷᱤᱥ ᱪᱟᱞᱟᱜᱼᱟ᱾ ᱡᱟᱦᱟᱸᱭ ᱰᱤᱯᱟᱨᱴᱢᱮᱱᱴᱟᱞ ᱨᱟᱱᱟᱨ ᱠᱚ ᱦᱩᱭ ᱠᱟᱱᱟ, ᱩᱱᱠᱩ ᱫᱚ ᱥᱟᱵ ᱚᱯᱷᱤᱥ ᱠᱷᱚᱱ ᱥᱟᱵ ᱚᱯᱷᱤᱥ ᱰᱟᱠ ᱫᱚᱠᱚ ᱜᱮᱢᱮᱨ ᱤᱫᱤᱭᱟ᱾ ᱵᱷᱟᱹᱲᱭᱟᱹ ᱥᱚᱢᱮᱛ, ᱡᱮᱢᱚᱱ ᱰᱟᱠ ᱵᱚᱥᱛᱟ, ᱰᱟᱠ ᱵᱮᱜᱽ, ᱴᱟᱠᱟ ᱯᱚᱭᱥᱟ, ᱫᱩᱠ ᱥᱩᱠ ᱨᱮᱱᱟᱝ ᱠᱷᱚᱵᱚᱨ ᱡᱷᱚᱛᱚᱭ ᱜᱮᱢᱮᱨᱟᱭ᱾ ᱢᱟᱱᱮ ᱢᱤᱫᱴᱟᱝ ᱯᱳᱥᱴ ᱚᱯᱷᱤᱥ ᱨᱮ ᱡᱟᱦᱟᱸ ᱪᱤᱴᱷᱤ ᱥᱟᱠᱟᱢ ᱠᱚ ᱛᱟᱦᱮᱱᱟ, ᱚᱱᱟ ᱯᱳᱥᱴ ᱚᱯᱷᱤᱥ ᱠᱷᱚᱱ ᱚᱱᱟ ᱪᱤᱴᱷᱤ ᱥᱟᱠᱟᱢ ᱠᱚ ᱟᱨ ᱢᱤᱫᱴᱟᱝ ᱯᱳᱥᱴ ᱚᱯᱷᱤᱥ ᱨᱮᱢ ᱤᱫᱤᱭᱟ᱾ ᱤᱫᱤᱭᱟᱢ᱾ ᱟᱢ ᱡᱮᱢᱚᱱᱮᱢ ᱞᱟᱹᱭ ᱠᱮᱫᱟ, ᱱᱟᱫᱚᱱ ᱜᱷᱟᱴ ᱯᱳᱥᱴ ᱚᱯᱷᱤᱥ ᱨᱤᱱᱤᱡ ᱟᱢ ᱨᱟᱱᱟᱨ ᱠᱟᱱᱟᱢ᱾ ᱱᱟᱫᱚᱱ ᱜᱷᱟᱴ ᱮᱨᱤᱭᱟ ᱨᱮ ᱛᱤᱱᱟᱹᱜ ᱦᱚᱲ ᱪᱤᱴᱷᱤ ᱠᱚ ᱠᱳᱞ ᱮᱫᱟ, ᱱᱟᱫᱚᱱ ᱜᱷᱟᱴ ᱯᱳᱥᱴ ᱚᱯᱷᱤᱥ ᱨᱮᱠᱚ ᱡᱚᱢᱟᱭᱮᱫᱟ᱾ ᱡᱚᱢᱟᱭᱮᱫᱟ ᱠᱚ᱾ ᱚᱱᱟ ᱪᱤᱴᱷᱤ ᱠᱚ ᱟᱢ ᱤᱫᱤ ᱦᱚᱴᱚ ᱠᱟᱜ ᱠᱟᱱᱟᱢ ᱥᱚᱢᱩᱫᱨᱚᱜᱚᱲ ᱯᱳᱥᱴ ᱚᱯᱷᱤᱥ ᱨᱮ᱾ ᱚᱱᱟ ᱠᱤ ᱥᱚᱫᱚᱨ ᱠᱟᱱ ᱛᱟᱯᱮᱭᱟ ᱟᱯᱮ? ᱥᱚᱫᱚᱨ ᱫᱚ ᱵᱟᱝ, ᱚᱱᱟ ᱦᱚᱸ ᱥᱟᱵ ᱚᱯᱷᱤᱥ ᱠᱟᱱᱟ᱾ ᱥᱟᱵ ᱚᱯᱷᱤᱥ ᱠᱟᱱᱟ᱾ ᱛᱚ, ᱦᱮᱸ᱾ ᱟᱢᱟᱜ ᱠᱟᱹᱢᱤ ᱫᱚ ᱱᱟᱫᱚᱱ ᱜᱷᱟᱴ ᱯᱳᱥᱴ ᱚᱯᱷᱤᱥ ᱠᱷᱚᱱ ᱥᱚᱢᱩᱫᱨᱚᱜᱚᱲ ᱯᱳᱥᱴ ᱚᱯᱷᱤᱥ ᱨᱮ ᱚᱱᱟ ᱪᱤᱴᱷᱤ ᱠᱚᱢ ᱤᱫᱤ ᱦᱚᱴᱚ ᱠᱟᱜᱼᱟ᱾ ᱰᱟᱠ ᱵᱚᱥᱛᱟ ᱛᱚᱞ ᱛᱟᱦᱮᱱᱟ, ᱦᱮᱸ, ᱟᱨᱠᱤ᱾ ᱚᱱᱟ ᱰᱟᱠ ᱵᱚᱥᱛᱟ ᱛᱚᱞ ᱛᱟᱦᱮᱱᱟ, ᱟᱢ ᱚᱸᱰᱮᱢ ᱤᱫᱤ ᱦᱚᱴᱚ ᱠᱟᱜᱼᱟ᱾ ᱤᱫᱤᱭᱟ᱾ ᱟᱨ ᱥᱚᱢᱩᱫᱨᱚᱜᱚᱲ ᱠᱷᱚᱱ ᱚᱸᱰᱮ ᱦᱚᱸ ᱚᱱᱠᱟ ᱰᱟᱠ ᱵᱚᱥᱛᱟ ᱠᱚ ᱛᱚᱞ ᱟᱢᱟ᱾ ᱛᱚᱞ ᱟᱢᱟ᱾ ᱚᱱᱟ ᱪᱤᱴᱷᱤ ᱥᱟᱠᱟᱢ ᱟᱛᱮᱫ ᱟᱢ ᱱᱟᱫᱚᱱ ᱜᱷᱟᱴᱮᱢ ᱨᱩᱣᱟᱹᱲ ᱟᱹᱜᱩᱭᱟᱢ᱾ ᱱᱟᱫᱚᱱ ᱜᱷᱟᱴ ᱨᱮᱢ, ᱦᱚᱸᱜᱼᱚ ᱱᱟ ᱦᱩᱭᱩᱜ ᱠᱟᱱᱟ, ᱦᱚᱸᱜᱼᱚᱭ ᱡᱮ ᱟᱢ ᱠᱟᱹᱢᱤᱭᱮᱫᱟᱢ, ᱢᱤᱫᱴᱟᱝ ᱯᱳᱥᱴ ᱚᱯᱷᱤᱥ ᱠᱷᱚᱱ ᱪᱤᱴᱷᱤ ᱥᱟᱠᱟᱢ ᱟᱨ ᱢᱤᱫᱴᱟᱝ ᱯᱳᱥᱴ ᱚᱯᱷᱤᱥ ᱨᱮᱢ ᱤᱫᱤ ᱦᱚᱴᱚ ᱠᱟᱜ ᱠᱟᱱᱟ, ᱚᱱᱟ ᱯᱳᱥᱴ ᱚᱯᱷᱤᱥ ᱠᱷᱚᱱ ᱱᱚᱣᱟ ᱯᱳᱥᱴ ᱚᱯᱷᱤᱥ ᱨᱮ ᱪᱤᱴᱷᱤ ᱥᱟᱠᱟᱢᱮᱢ ᱟᱹᱜᱩ ᱦᱚᱴᱚ ᱠᱟᱜ ᱠᱟᱱᱟ᱾ ᱦᱚᱸᱜᱼᱚ ᱱᱟ ᱡᱮ ᱠᱟᱹᱢᱤ ᱠᱟᱱᱟ, ᱦᱤᱡᱩᱜ ᱥᱮᱱᱚᱜ ᱨᱮᱱᱟᱜ ᱡᱟᱦᱟᱸ ᱠᱟᱹᱢᱤ ᱠᱟᱱᱟ, ᱦᱚᱸᱜᱼᱚ ᱱᱟ ᱜᱮ ᱦᱩᱭᱩᱜ ᱠᱟᱱᱟ ᱰᱟᱠ ᱦᱚᱨᱟ, ᱦᱚᱨ ᱰᱟᱠ ᱦᱚᱨ ᱠᱟᱹᱢᱤ᱾ ᱠᱚ ᱢᱮᱛᱟ ᱠᱚᱣᱟ ᱟᱨᱠᱤ, ᱨᱟᱱᱟᱨ᱾ ᱨᱟᱱᱟᱨᱟᱜ ᱦᱚᱸᱜᱼᱚ ᱱᱟ ᱦᱩᱭᱩᱜ ᱠᱟᱱᱟ ᱠᱟᱹᱢᱤ᱾ ᱦᱚᱸᱜᱼᱚᱭ ᱡᱮ ᱟᱢ ᱦᱤᱡᱩᱜ ᱥᱮᱱᱚᱜ ᱠᱟᱱᱟᱢ ᱢᱤᱫᱴᱟᱝ ᱯᱳᱥᱴ ᱚᱯᱷᱤᱥ ᱠᱷᱚᱱ ᱟᱨ ᱢᱤᱫᱴᱟᱝ ᱯᱳᱥᱴ ᱚᱯᱷᱤᱥ, ᱱᱟᱫᱚᱱᱜᱷᱟᱴ ᱠᱷᱚᱱ ᱥᱚᱢᱩᱫᱨᱚᱜᱚᱲ᱾ ᱥᱚᱢᱩᱫᱨᱚᱜᱚᱲ᱾ ᱛᱤᱱᱟᱹᱜ ᱠᱤᱞᱳᱢᱤᱴᱟᱨ ᱠᱟᱱᱟ ᱱᱚᱣᱟ ᱫᱚ? ᱱᱚᱣᱟ ᱫᱚ 12 ᱠᱤᱞᱳᱢᱤᱴᱟᱨ ᱠᱷᱚᱱ 13 ᱠᱤᱞᱳᱢᱤᱴᱟᱨ ᱢᱚᱫᱽᱫᱷᱮ ᱯᱟᱲᱟᱜ ᱠᱟᱱᱟ᱾ ᱟᱪᱪᱷᱟ᱾ Up and down 26 kilometre. ᱚ, ᱦᱤᱡᱩᱜ ᱥᱮᱱᱚᱜ ᱛᱮ 26 ᱠᱤᱞᱳᱢᱤᱴᱟᱨ᱾ ᱟᱢ ᱦᱤᱡᱩᱜ ᱥᱮᱱᱚᱜ ᱠᱟᱱᱟᱢ ᱫᱤᱱᱟᱹᱢ? ᱦᱮᱸ, ᱫᱤᱱᱟᱹᱢ᱾ ᱟᱨ ᱪᱮᱫ ᱛᱮᱢ ᱦᱤᱡᱩᱜ ᱥᱮᱱᱚᱜᱼᱟ ᱟᱢ? ᱞᱟᱦᱟ ᱫᱩᱧ ᱥᱟᱭᱠᱮᱞ ᱠᱮᱭᱟ, ᱟᱨ ᱢᱟᱡᱷᱮ ᱢᱚᱫᱽᱫᱷᱮ ᱫᱚ ᱡᱚᱠᱷᱚᱱ ᱜᱟᱹᱰᱤ ᱠᱚ ᱵᱚᱱᱫᱚ ᱛᱟᱦᱮᱱᱟ, ᱩᱱᱫᱩᱧ ᱛᱟᱲᱟᱢ ᱠᱮᱭᱟ᱾ ᱛᱟᱲᱟᱢ ᱛᱟᱭᱚᱢ ᱛᱮ ᱟᱫᱚ ᱥᱟᱭᱠᱮᱞ ᱦᱚᱸᱧ ᱥᱮᱬᱟ ᱠᱮᱫᱟ, ᱥᱟᱭᱠᱮᱞ ᱛᱤᱧ ᱦᱤᱡᱩᱜ ᱥᱮᱱᱚᱜ ᱠᱟᱱᱟ᱾ ᱮᱵᱟᱨ ᱱᱤᱛᱚᱝ ᱫᱚ ᱵᱟᱥ ᱠᱚᱦᱚᱸ ᱢᱮᱱᱟᱜ ᱜᱮᱭᱟ, ᱥᱩᱵᱤᱫᱷᱟ ᱚᱥᱩᱵᱤᱫᱷᱟ ᱫᱚ ᱵᱟᱹᱱᱩᱜᱼᱟ, ᱢᱚᱴᱟᱢᱩᱴᱤᱧ ᱦᱮᱡ ᱥᱮᱱ ᱫᱟᱲᱮᱭᱟᱜ ᱠᱟᱱᱟ᱾ ᱦᱚᱸᱜᱼᱚᱭ ᱡᱮ ᱠᱟᱹᱢᱤ, ᱛᱤᱱᱟᱹᱜ ᱫᱤᱱ ᱫᱷᱩᱨᱤᱭᱟᱹ ᱟᱢ ᱱᱚᱣᱟ ᱠᱟᱹᱢᱤᱢ ᱠᱟᱹᱢᱤ ᱠᱟᱱᱟ? 23 ᱵᱚᱪᱷᱚᱨ ᱦᱩᱭᱩᱜ ᱠᱟᱱᱟ᱾ 23? ᱦᱮᱸ, ᱠᱮᱡᱩᱭᱟᱞᱤᱧ ᱛᱟᱦᱮᱸ ᱠᱟᱱᱟ 2 ᱵᱚᱪᱷᱚᱨ᱾ ᱮᱵᱟᱨ ᱠᱤᱪᱷᱩ ᱠᱟᱹᱢᱤ ᱦᱚᱛᱮᱡ ᱛᱮ, ᱠᱷᱩᱵ ᱰᱤᱜᱽᱨᱤᱧ ᱵᱷᱟᱜᱮ ᱟᱠᱟᱫ ᱦᱚᱛᱮᱡ ᱛᱮᱜᱮ, ᱡᱮᱢᱚᱱ ᱟᱞᱮ ᱯᱳᱥᱴᱟᱞ ᱥᱚᱱᱟ ᱠᱤᱪᱷᱩᱧ ᱟᱹᱜᱩ ᱠᱟᱜ ᱠᱚᱣᱟ, ᱢᱮᱰᱮᱞ, ᱚᱱᱟ ᱦᱚᱛᱮᱡ ᱛᱮᱜᱮ ᱠᱚ ᱰᱤᱯᱟᱨᱴᱢᱮᱱᱴᱟᱞ ᱠᱟᱹᱫᱤᱧᱟ᱾ ᱰᱤᱯᱟᱨᱴᱢᱮᱱᱴᱟᱞ ᱯᱚᱨᱮ ᱛᱮᱦᱮᱧ ᱯᱨᱟᱭ 89 ᱥᱟᱞ ᱠᱷᱚᱱ ᱛᱮᱦᱮᱧ ᱯᱚᱨᱡᱚᱱᱛᱚ᱾ ᱚᱱᱟ ᱡᱚᱭᱮᱱ ᱟᱠᱟᱫᱟᱢ 89 ᱥᱟᱞ? ᱥᱟᱞ ᱨᱮ, ᱦᱮᱸ᱾ ᱟᱪᱪᱷᱟ᱾ 89-1 ᱨᱤᱧ ᱡᱚᱭᱮᱱ ᱠᱟᱫᱟ᱾ ᱟᱪᱪᱷᱟ᱾ 1-1 ᱨᱮ᱾ ᱰᱤᱯᱟᱨᱴᱢᱮᱱᱴᱟᱞ ᱠᱤᱫᱤᱧᱟ ᱠᱚ ᱱᱚᱣᱟ ᱵᱷᱟᱜᱮ ᱠᱟᱹᱢᱤ ᱧᱮᱞᱛᱮ ᱟᱨᱠᱤ᱾ ᱦᱚᱸᱜᱼᱚᱭ ᱡᱮ ᱱᱩᱱᱫᱤᱱ ᱫᱷᱩᱨᱤᱭᱟᱹ ᱟᱢ ᱚᱱᱟ ᱠᱟᱹᱢᱤᱢ ᱠᱟᱹᱢᱤᱭᱮᱫᱟᱢ, ᱪᱮᱫ ᱞᱮᱠᱟᱢ ᱟᱴᱠᱟᱨ ᱮᱫᱟ? ᱤᱧ ᱫᱚ ᱠᱷᱩᱵ ᱵᱷᱟᱜᱮ ᱜᱤᱧ ᱢᱚᱱᱮ ᱡᱚᱝᱟᱜ ᱠᱟᱱᱟ᱾ ᱱᱚᱜᱼᱚᱭ ᱡᱮ ᱱᱚᱣᱟ ᱠᱟᱹᱢᱤ ᱦᱤᱡᱩᱜ ᱥᱮᱱᱚᱜ ᱠᱟᱹᱢᱤ, ᱚᱱᱟ ᱫᱚ ᱟᱢ ᱱᱟᱯᱟᱭ, ᱦᱮᱸ, ᱠᱷᱩᱵ ᱱᱟᱯᱟᱭ ᱜᱮᱢ ᱟᱴᱠᱟᱨ ᱱᱟᱯᱟᱭ ᱜᱤᱭᱟᱹᱧ ᱤᱧ ᱫᱚ᱾ ᱤᱧᱟᱝ ᱠᱟᱹᱢᱤ ᱫᱚ ᱠᱷᱩᱵ ᱥᱚᱨᱚᱞ ᱟᱨ ᱚᱥᱩᱵᱤᱫᱷᱟ ᱟᱴᱠᱟᱨ ᱮᱴᱠᱮᱴᱚᱬᱮ ᱫᱚ ᱵᱟᱹᱱᱩᱜ ᱟᱱ ᱛᱤᱧᱟ᱾ ᱨᱟᱹᱥᱠᱟᱹ ᱥᱟᱞᱟᱜ ᱜᱮᱢ ᱠᱟᱹᱢᱤ ᱠᱟᱱᱟ᱾ ᱨᱟᱹᱥᱠᱟᱹ ᱥᱟᱞᱟᱜ ᱜᱮ ᱢᱤᱱᱟᱹᱧᱟ᱾ ᱟᱪᱪᱷᱟ, ᱟᱹᱰᱤ ᱱᱟᱯᱟᱭ᱾ ᱥᱯᱳᱨᱴᱥᱢᱮᱱ ᱠᱟᱹᱱᱟᱹᱧ ᱛᱚ, ᱦᱮᱸ, ᱚᱱᱟ ᱡᱚᱱᱱᱮ ᱠᱟᱹᱴᱤᱡ ᱨᱟᱹᱥᱠᱟᱹ ᱥᱟᱞᱟᱜ ᱜᱮ ᱢᱤᱱᱟᱹᱧᱟ᱾ ᱨᱟᱹᱥᱠᱟᱹ ᱥᱟᱞᱟᱜ ᱜᱮ ᱢᱮᱱᱟᱢᱟ᱾ ᱦᱮᱸ᱾ ᱠᱩᱲᱤ ᱦᱚᱯᱚᱱ ᱫᱚ ᱦᱚᱸᱜᱼᱚ ᱱᱚᱣᱟ ᱠᱟᱹᱢᱤ ᱨᱮᱫᱚ ᱟᱵᱚ ᱫᱚ ᱵᱟᱵᱚᱱ ᱧᱮᱞ ᱵᱟᱲᱟ ᱠᱚᱣᱟ᱾ ᱚᱠᱟ ᱨᱮᱦᱚᱸ ᱚᱱᱠᱟ ᱫᱚ ᱵᱟᱝ ᱧᱮᱞ ᱟᱠᱟᱱᱟ ᱡᱮ ᱠᱩᱲᱤ ᱦᱚᱯᱚᱱ ᱦᱚᱸᱜᱼᱚ ᱱᱟ ᱨᱟᱱᱟᱨᱟᱜ ᱠᱟᱹᱢᱤ ᱠᱚ ᱠᱟᱹᱢᱤ ᱠᱟᱱᱟ᱾ ᱡᱟᱹᱱᱤᱡ ᱠᱷᱟᱱ ᱟᱢᱜᱮ ᱱᱚᱜᱼᱚ ᱱᱚᱝᱠᱟᱱᱟᱜ ᱢᱤᱫᱴᱟᱝ ᱠᱟᱹᱢᱤ ᱨᱮᱢ ᱟᱬᱜᱚ ᱟᱠᱟᱱᱟ᱾ ᱱᱚᱣᱟ ᱦᱤᱥᱟᱹᱵ ᱛᱮᱦᱚᱸ ᱟᱢ ᱚᱠᱟ ᱞᱮᱠᱟᱢ, ᱟᱢᱟᱜ ᱨᱟᱹᱥᱠᱟᱹ ᱚᱠᱟ ᱞᱮᱠᱟ? ᱤᱧ ᱫᱚ ᱨᱟᱹᱥᱠᱟᱹ ᱢᱟᱱᱮ ᱪᱮᱫ, ᱱᱚᱣᱟ ᱠᱟᱹᱢᱤ ᱫᱚ ᱠᱩᱲᱤ ᱦᱚᱯᱚᱱᱟᱜ ᱫᱚ ᱵᱟᱝ ᱠᱟᱱ ᱜᱮᱭᱟ᱾ ᱱᱚᱣᱟ ᱫᱚ ᱟᱢ ᱡᱟᱦᱟᱸ ᱠᱟᱛᱷᱟᱢ ᱞᱟᱹᱭ ᱠᱮᱫᱟ, ᱠᱩᱲᱤ ᱦᱚᱯᱚᱱᱟᱜ ᱠᱟᱹᱢᱤ ᱫᱚ ᱵᱟᱝ ᱠᱟᱱᱟ᱾ ᱵᱟᱝ ᱠᱟᱱᱟ, ᱱᱚᱣᱟ ᱫᱚ ᱵᱟᱵᱟ ᱦᱚᱲᱟᱜ ᱠᱟᱹᱢᱤ ᱠᱟᱱᱟ᱾ ᱠᱚᱲᱟ ᱦᱚᱯᱚᱱᱟᱜ ᱠᱟᱹᱢᱤ ᱠᱟᱱᱟ᱾ ᱮᱱᱛᱮ ᱨᱮᱦᱚᱸ ᱟᱢ ᱱᱚᱣᱟ ᱠᱟᱹᱢᱤᱢ ᱠᱟᱹᱢᱤ ᱠᱟᱱᱟ, ᱧᱟᱢ ᱟᱠᱟᱫᱟᱢ, ᱠᱟᱹᱢᱤ ᱠᱟᱱᱟᱢ, ᱨᱟᱹᱥᱠᱟᱹ ᱥᱟᱞᱟᱜ ᱮᱢ ᱠᱟᱹᱢᱤ ᱠᱟᱱᱟ᱾ ᱠᱟᱹᱢᱤ ᱠᱟᱹᱱᱟᱹᱧ᱾ ᱚᱠᱟ ᱴᱷᱮᱱ ᱦᱚᱸ ᱪᱮᱫ ᱠᱳᱱᱳ ᱟᱱᱟᱴ ᱜᱮ ᱵᱟᱹᱱᱩᱜᱼᱟ᱾ ᱵᱟᱹᱱᱩᱜᱼᱟ᱾ ᱮᱱᱛᱮ ᱨᱮᱦᱚᱸ ᱦᱚᱲ ᱠᱚᱴᱷᱮᱱ ᱟᱢ ᱚᱠᱟ ᱞᱮᱠᱟᱱ ᱵᱮᱣᱦᱟᱨᱮᱢ ᱧᱟᱢᱟ ᱟᱢ? ᱵᱮᱵᱚᱦᱟᱨ ᱫᱚ ᱢᱟᱱᱮ ᱵᱮᱥᱟᱹᱧ ᱠᱷᱟᱱ ᱠᱚ ᱡᱷᱚᱛᱚ ᱜᱮᱠᱚ ᱵᱮᱥᱟ, ᱟᱨ ᱵᱟᱝᱠᱷᱟᱱ ᱫᱚ ᱚᱠᱚᱭ ᱵᱟᱭ ᱵᱷᱟᱜᱮᱭᱟᱢ ᱠᱷᱟᱱ ᱩᱱᱤ ᱫᱚ ᱵᱟᱭ ᱵᱮᱥᱟᱢᱟᱭ᱾ ᱛᱚ ᱨᱟᱱᱟᱨ ᱟᱫᱚ ᱫᱚᱢᱮ ᱠᱚᱥᱴᱚ ᱛᱟᱠᱚ, ᱥᱤᱛᱩᱝ, ᱫᱟᱜ, ᱡᱟᱹᱯᱩᱫ, ᱞᱚᱥᱚᱫ, ᱩᱱᱠᱩᱣᱟᱜ ᱫᱚ ᱠᱳᱱᱳ ᱵᱟᱫᱷᱟ ᱵᱤᱜᱷᱱᱚ ᱵᱟᱹᱱᱩᱜᱼᱟ᱾ ᱨᱳᱡᱽ ᱫᱤᱱ ᱜᱮ ᱰᱟᱠ ᱫᱚ ᱟᱹᱜᱩ ᱜᱮ ᱦᱩᱭᱩᱜ ᱛᱟᱭᱟ, ᱤᱫᱤ ᱜᱮ ᱦᱩᱭᱩᱜ ᱛᱟᱭᱟ᱾ ᱦᱮᱸ, ᱩᱱᱤᱭᱟᱜ ᱫᱚ ᱤᱫᱤ ᱟᱹᱜᱩ ᱜᱮᱛᱟᱭ ᱠᱟᱹᱢᱤ᱾ ᱢᱮᱱᱠᱷᱟᱱ ᱤᱧᱟᱝ ᱟᱡᱚ ᱯᱚᱨᱡᱚᱱᱛᱚ ᱛᱮᱦᱮᱧ 19, 20, 21 ᱵᱚᱪᱷᱚᱨᱤᱧ ᱦᱩᱭᱱᱟ, ᱢᱮᱱᱠᱷᱟᱱ ᱤᱧᱟᱝ ᱠᱳᱱᱳ ᱤᱭᱟᱹ ᱫᱚ ᱵᱟᱹᱱᱩᱜᱼᱟ, ᱯᱷᱚᱞ ᱫᱚ ᱵᱟᱹᱱᱩᱜ ᱟᱱ ᱛᱤᱧᱟ᱾ ᱰᱟᱠ ᱟᱡᱚ ᱯᱚᱨᱡᱚᱱᱛᱚ ᱟᱹᱣᱨᱤᱧ ᱯᱷᱮᱞᱟ᱾ ᱱᱚᱣᱟ ᱛᱚ ᱟᱢᱟᱜ ᱚᱯᱷᱤᱥ ᱨᱮᱱ ᱥᱴᱟᱯ ᱠᱚᱣᱟᱜ ᱠᱟᱛᱷᱟᱢ ᱞᱟᱹᱭᱫᱟ, ᱵᱟᱦᱨᱮ ᱨᱮᱱ ᱦᱚᱲᱟᱜ, ᱵᱟᱦᱨᱮ ᱨᱮᱱ ᱟᱢᱟᱜ ᱜᱷᱟᱨᱚᱸᱡᱽ ᱨᱮᱱ ᱦᱚᱲᱟᱜ ᱥᱮ ᱟᱢᱨᱮᱱ ᱯᱮᱲᱟ ᱯᱟᱹᱲᱦᱟᱹ ᱠᱚ, ᱟᱛᱳ ᱨᱮᱱ ᱠᱚ, ᱮᱴᱟᱜ ᱟᱵᱚ ᱦᱚᱲ ᱜᱟᱛᱟᱠ ᱨᱮᱱ ᱦᱚᱲ ᱠᱚ ᱟᱹᱰᱤ ᱠᱚ ᱵᱷᱟᱜᱮᱭᱤᱧᱟ᱾ ᱟᱹᱰᱤ ᱠᱚ ᱵᱷᱟᱜᱮ᱾ ᱦᱮᱸ, ᱟᱹᱰᱤ ᱠᱚ ᱵᱷᱟᱜᱮᱭᱤᱧᱟ, ᱚᱱᱠᱟᱱᱟᱜ ᱡᱟᱦᱟᱸ ᱫᱚ ᱵᱟᱢ ᱧᱮᱞ ᱟᱠᱟᱫᱟ? ᱵᱟᱝ, ᱵᱟᱝ, ᱵᱟᱝ᱾ ᱡᱷᱚᱛᱚ ᱜᱮᱠᱚ ᱵᱮᱥᱤᱧᱟ᱾ ᱤᱧ ᱨᱟᱱᱟᱨ ᱠᱟᱹᱱᱟᱹᱧ ᱢᱮᱱᱛᱮ ᱠᱟᱹᱴᱤᱡ ᱵᱟᱹᱲᱤᱡ ᱠᱚ ᱵᱮᱣᱦᱟᱨᱤᱧ ᱠᱟᱱᱟ, ᱚᱱᱠᱟ ᱫᱚ ᱵᱟᱝ? ᱵᱟᱝ᱾ ᱡᱷᱚᱛᱚ ᱫᱚᱢᱮ ᱠᱚ ᱵᱷᱟᱜᱮᱭᱤᱧᱟ, ᱟᱹᱰᱤ ᱱᱟᱯᱟᱭ, ᱟᱹᱰᱤ ᱵᱮᱥ᱾ ᱟᱨ ᱚᱠᱚᱭ ᱴᱷᱮᱱ ᱦᱚᱸ ᱠᱟᱹᱴᱤᱡ ᱦᱚᱸ ᱫᱩᱠ ᱵᱤᱯᱚᱫ ᱡᱟᱦᱟᱱᱟᱜ ᱠᱚ ᱨᱚᱲ ᱥᱤᱬᱤᱡ ᱥᱮ ᱨᱚᱲ ᱦᱤᱨᱠᱟᱹ ᱵᱟᱝ ᱠᱚ ᱦᱤᱨᱠᱟᱹ ᱠᱟᱣᱫᱤᱧᱟ, ᱡᱷᱚᱛᱚ ᱜᱮ ᱫᱚᱢᱮ ᱥᱟᱱᱟᱢ ᱜᱮᱠᱚ ᱵᱮᱥᱟᱹᱧᱟ᱾ ᱱᱚᱜᱼᱚᱭ ᱡᱮ ᱱᱩᱱᱫᱤᱱ ᱫᱷᱩᱨᱤᱭᱟᱹ ᱟᱢ ᱱᱚᱣᱟᱢ ᱠᱟᱹᱢᱤ ᱠᱟᱱᱟ, ᱱᱚᱜᱼᱚᱭ ᱡᱮ ᱨᱟᱱᱟᱨᱟᱜ ᱮᱢ ᱠᱟᱹᱢᱤ ᱠᱟᱱᱟ, ᱟᱭᱢᱟ ᱫᱤᱱ ᱫᱷᱩᱨᱤᱭᱟᱹᱢ ᱠᱟᱹᱢᱤ ᱠᱟᱱᱟ, ᱡᱟᱦᱟᱸᱢ ᱞᱟᱹᱭ ᱠᱮᱫᱟ, ᱟᱭᱩᱢᱟᱹᱱ 23 ᱵᱚᱪᱷᱚᱨ ᱫᱷᱩᱨᱤᱭᱟᱹ ᱦᱮᱸ, ᱱᱚᱣᱟᱢ ᱠᱟᱹᱢᱤ ᱠᱟᱱᱟᱢ᱾ ᱱᱚᱜᱼᱚᱭ ᱱᱩᱱ ᱥᱮᱨᱢᱟ ᱠᱟᱹᱢᱤ ᱠᱟᱛᱮᱫ ᱟᱢᱟᱜ ᱱᱚᱣᱟ ᱠᱟᱹᱢᱤ ᱡᱤᱭᱚᱱ ᱨᱮᱱᱟᱜ ᱱᱚᱝᱠᱟᱱᱟᱜ ᱡᱟᱦᱟᱱᱟᱜ ᱜᱷᱚᱴᱚᱱᱟ, ᱧᱩᱢ ᱞᱮᱠᱟᱱᱟᱜ ᱜᱷᱚᱴᱚᱱᱟ ᱱᱤᱛᱚᱜ ᱮᱢ ᱞᱟᱹᱭ ᱫᱟᱲᱮᱭᱟᱜᱼᱟ? ᱡᱮ ᱱᱤᱛ ᱦᱚᱸ ᱫᱤᱥᱟᱹ ᱨᱮ ᱢᱮᱱᱟᱜ ᱛᱟᱢᱟ ᱚᱱᱠᱟ? ᱦᱮᱸ, ᱢᱮᱱᱟᱜᱼᱟ᱾ ᱢᱤᱫᱴᱮᱱ ᱟᱞᱮ ᱯᱳᱥᱴᱟᱞ ᱨᱮᱜᱮ ᱡᱚᱠᱷᱚᱱ ᱴᱟᱠᱟ ᱤᱫᱤ ᱟᱹᱜᱩ ᱵᱮᱯᱟᱨ ᱱᱤᱭᱮ ᱠᱟᱴᱳᱣᱟ ᱟᱞᱮ ᱥᱚᱢᱩᱫᱨᱚᱜᱚᱲ ᱠᱷᱚᱱ ᱠᱚ ᱵᱷᱮᱡᱟ ᱠᱤᱫᱤᱧᱟ, ᱢᱮᱱᱠᱷᱟᱱ ᱩᱱᱠᱩ ᱱᱚᱰᱮ ᱠᱷᱚᱱ ᱜᱮᱠᱚ ᱯᱷᱚᱞᱚ ᱞᱤᱫᱤᱧᱟ, ᱢᱟᱱᱮ ᱠᱤᱪᱷᱩ ᱰᱟᱹᱠᱟᱹᱛ ᱟᱨᱠᱤ᱾ ᱯᱷᱚᱞᱚ ᱞᱤᱫᱤᱧ ᱠᱷᱟᱱ ᱠᱚ, ᱤᱧ ᱟᱵᱟᱨ ᱠᱟᱴᱳᱣᱟ ᱨᱮ ᱟᱞᱮ ᱥᱚᱢᱩᱫᱨᱚᱜᱚᱲ ᱠᱷᱚᱱᱤᱧ ᱫᱮᱡ ᱮᱱᱟ᱾ ᱫᱮᱡ ᱠᱟᱛᱮ ᱠᱟᱴᱳᱣᱟ ᱴᱨᱮᱱᱤᱧ ᱥᱟᱵ ᱠᱮᱫ ᱛᱮ ᱠᱟᱴᱳᱣᱟ ᱨᱤᱧ ᱟᱬᱜᱚᱭᱮᱱᱟ᱾ ᱚᱸᱰᱮ ᱠᱷᱚᱱ ᱨᱤᱥᱠᱟᱹ ᱛᱮ ᱡᱚᱠᱷᱚᱱᱤᱧ ᱪᱟᱞᱟᱣᱱᱟ, ᱨᱤᱥᱠᱟᱹ ᱠᱷᱚᱱ ᱟᱬᱜᱚ ᱠᱟᱛᱮ ᱜᱮ ᱟᱞᱮ ᱦᱮᱰ ᱚᱯᱷᱤᱥ ᱤᱧ ᱵᱚᱞᱚᱭᱮᱱᱟ᱾ ᱦᱮᱰ ᱚᱯᱷᱤᱥ ᱠᱷᱚᱱ ᱟᱬᱜᱚ ᱠᱟᱛᱮ ᱜᱮ ᱟᱵᱟᱨ ᱥᱩᱯᱟᱱ ᱟᱞᱮ ᱡᱟᱦᱟᱸ ᱴᱟᱠᱟ ᱞᱮᱱᱫᱮᱱ ᱢᱮᱱᱟᱜ ᱛᱟᱞᱮᱭᱟ ᱳᱵᱟᱨᱥᱤᱭᱟᱨ ᱦᱤᱥᱟᱹᱵ ᱛᱮ, ᱚᱱᱟ ᱴᱟᱠᱟ ᱠᱟᱜᱚᱡᱽ ᱤᱧ ᱟᱹᱜᱩᱭᱮᱫᱟ᱾ ᱩᱱᱠᱩ ᱫᱚ ᱵᱟᱠᱚ ᱵᱩᱡᱽ ᱧᱟᱢ ᱠᱟᱫᱟ, ᱠᱚ ᱵᱩᱡᱽ ᱧᱟᱢ ᱠᱟᱫᱟ᱾ ᱟᱫᱚ ᱛᱟᱭᱚᱢ ᱠᱚ ᱥᱟᱵ ᱠᱟᱫᱤᱧᱟ ᱞᱚᱠᱠᱷᱤᱯᱩᱨ᱾ ᱚᱸᱰᱮ ᱰᱟᱹᱠᱟᱹᱛ ᱠᱚ ᱞᱟᱦᱟ ᱨᱮᱜᱮ ᱠᱚ ᱢᱤᱫ ᱵᱟᱨ ᱠᱟᱛᱷᱟ ᱟᱡᱮ ᱵᱟᱡᱮ ᱠᱟᱛᱷᱟ ᱠᱚ ᱢᱮᱛᱟᱫᱤᱧ ᱛᱟᱦᱮᱸᱜᱼᱟ᱾ ᱢᱮᱱᱠᱷᱟᱱ ᱢᱮᱱ ᱛᱟᱭᱚᱢ ᱤᱧ ᱫᱚ ᱩᱱᱤ ᱢᱤᱫᱴᱮᱱ ᱜᱤᱫᱽᱨᱟᱹ ᱫᱚᱧ ᱪᱮᱴᱟᱜ ᱟᱫᱮ ᱛᱟᱦᱮᱸᱜᱼᱟ, ᱤᱧ ᱵᱟᱹᱲᱤᱡ ᱠᱟᱛᱷᱟᱭ ᱢᱤᱛᱟᱹᱧ ᱠᱟᱱᱟ, ᱤᱧ ᱫᱚ ᱵᱟᱹᱧ ᱠᱩᱥᱤ ᱥᱟᱹᱛ ᱟᱫᱟ᱾ ᱟᱫᱚ ᱢᱮᱱᱠᱷᱟᱱ ᱩᱱᱠᱩᱣᱟᱜ ᱪᱟᱹᱞ ᱛᱟᱠᱚ ᱫᱚ ᱤᱧ ᱥᱟᱶ ᱠᱚ ᱛᱟᱯᱟᱢ ᱞᱟᱹᱜᱤᱫ, ᱟᱨ ᱚᱱᱟ ᱴᱟᱠᱟ ᱠᱚ ᱨᱮᱡ ᱦᱟᱛᱟᱣ ᱤᱧᱟ᱾ ᱛᱤᱱᱟᱹᱜ ᱴᱟᱠᱟ ᱛᱟᱦᱮᱸ ᱠᱟᱱᱟ ᱟᱢ ᱴᱷᱮᱱ? ᱯᱨᱟᱭ 2.5 ᱞᱟᱠᱷ ᱴᱟᱠᱟ ᱛᱟᱦᱮᱸ ᱠᱟᱱᱟ᱾ ᱟᱪᱪᱷᱟ, ᱰᱟᱠ ᱦᱚᱨ ᱠᱚᱨᱮ ᱫᱚ ᱨᱟᱱᱟᱨ ᱫᱚ ᱠᱷᱟᱹᱞᱤ ᱪᱤᱴᱷᱤ ᱫᱚ ᱵᱟᱭ ᱟᱹᱜᱩᱭᱟ, ᱵᱟᱝ᱾ ᱤᱫᱤ ᱟᱹᱜᱩᱭᱟ, ᱴᱟᱠᱟ ᱦᱚᱸ ᱛᱟᱦᱮᱸ ᱠᱟᱱᱟ? ᱦᱮᱸ, ᱴᱟᱠᱟ ᱦᱚᱸ᱾ ᱚᱱᱟ ᱛᱟᱭᱱᱚᱢ ᱪᱮᱫ ᱪᱤᱠᱟᱹᱭᱮᱱᱟ, ᱱᱚᱜᱼᱚᱭ ᱡᱮ ᱰᱟᱹᱠᱟᱹᱛ ᱥᱟᱞᱟᱜ ᱚᱱᱠᱟᱢ ᱥᱟᱢᱱᱟ ᱥᱟᱢᱱᱤ? ᱛᱟᱯᱟᱢ ᱵᱟᱲᱟᱭᱮᱱᱟᱹᱧ, ᱛᱟᱯᱟᱢ ᱠᱟᱛᱮ ᱜᱮ ᱟᱫᱚ ᱩᱱᱠᱩ ᱫᱚ ᱵᱟᱠᱚ ᱵᱩᱡᱷᱟᱹᱣ ᱧᱟᱢ ᱠᱟᱫᱟ᱾ ᱚᱸᱰᱮ ᱫᱩᱲᱩᱵ ᱮᱱᱛᱮ ᱚᱱᱟ ᱜᱟᱹᱰᱤ ᱠᱷᱚᱱ, ᱢᱟᱱᱮ ᱩᱱᱠᱩ ᱠᱷᱚᱱ ᱫᱚᱧ ᱞᱟᱛᱟᱨ ᱮᱱᱟ᱾ ᱟᱫᱚᱧ ᱠᱩᱰᱚ ᱠᱩᱰᱚ ᱛᱤᱧ ᱯᱟᱨᱚᱢᱮᱱ ᱛᱮ ᱚᱱᱟ ᱜᱟᱰᱟ ᱦᱤᱡᱩᱜ ᱠᱟᱱᱟ, ᱜᱟᱰᱟ ᱨᱮᱱᱟᱜ ᱟᱣᱟᱡᱽ ᱫᱚ ᱵᱷᱤᱱᱟᱹ ᱜᱮᱛᱟ ᱵᱚᱱᱟ᱾ ᱚᱱᱟ ᱵᱷᱤᱱᱟᱹ ᱜᱮ ᱠᱷᱟᱱ ᱚᱱᱟ ᱠᱟᱹᱪ, ᱵᱟᱛᱷᱨᱩᱢ ᱯᱟᱹᱭᱠᱷᱟᱱᱟ ᱨᱮᱱᱟᱜ ᱠᱟᱹᱪ ᱤᱧ ᱫᱟᱞ ᱨᱟᱹᱯᱩᱫ ᱠᱮᱫ ᱛᱮ, ᱢᱟᱱᱮᱧ ᱜᱷᱩᱥᱤ ᱨᱟᱹᱯᱩᱫ ᱠᱮᱫ ᱛᱮ, ᱚᱱᱟᱜᱮ ᱚᱱᱟ ᱵᱮᱜᱽ ᱥᱚᱢᱮᱛ ᱛᱟᱦᱮᱸ ᱠᱟᱱᱟ, ᱤᱧᱟᱝ ᱦᱚᱲᱢᱚ ᱨᱮᱜᱮ ᱴᱟᱠᱟ ᱫᱚ ᱛᱟᱦᱮᱸ ᱠᱟᱱ ᱛᱤᱧᱟ᱾ ᱢᱮᱱᱠᱷᱟᱱ ᱚᱱᱟ ᱴᱟᱠᱟ ᱫᱟᱜ ᱨᱤᱧ ᱫᱚᱱ ᱠᱮᱫᱟ, ᱚᱱᱟ ᱯᱳᱞ ᱠᱷᱚᱱᱤᱧ ᱫᱚᱱ ᱜᱚᱫ ᱠᱟᱜ, ᱜᱟᱹᱰᱤ ᱠᱷᱚᱱ ᱪᱮᱛᱟᱱ ᱨᱤᱧ ᱫᱚᱱ ᱠᱮᱫᱟ, ᱮᱠᱫᱚᱢ ᱫᱟᱜ ᱞᱟᱛᱟᱨ ᱨᱤᱧ ᱧᱩᱨ ᱮᱱᱟ᱾ ᱚᱸᱰᱮ ᱠᱷᱚᱱ ᱢᱚᱱᱤᱯᱩᱨ ᱦᱟᱹᱨᱤᱡ ᱤᱧ ᱯᱟᱭᱨᱟ ᱯᱟᱨᱚᱢᱮᱱᱟ᱾ ᱟᱫᱚ ᱚᱸᱰᱮ ᱢᱚᱱᱤᱯᱩᱨ ᱨᱮᱭᱟᱜ ᱜᱟᱹᱰᱤ ᱦᱤᱡᱩᱜ ᱠᱟᱱ ᱛᱟᱦᱮᱸᱫ, ᱚᱱᱟ ᱜᱟᱹᱰᱤ ᱨᱤᱧ ᱫᱮᱡ ᱮᱱᱛᱮ ᱢᱮᱛᱟᱜ ᱠᱚᱣᱟᱧ, "ᱪᱚ, ᱤᱫᱤᱭᱤᱧ ᱯᱮ ᱛᱷᱟᱱᱟ᱾" ᱛᱷᱟᱱᱟ ᱠᱷᱚᱱ ᱜᱮ ᱟᱫᱚ ᱠᱚ ᱯᱷᱳᱱ ᱠᱮᱫᱟ, ᱪᱟᱨᱤᱫᱤᱠᱮ ᱱᱚᱰᱮ ᱜᱟᱹᱰᱤ ᱠᱚ ᱟᱴᱠᱟᱣ ᱠᱮᱫᱟ᱾ ᱟᱞᱮ ᱥᱚᱢᱩᱫᱨᱚᱜᱚᱲ ᱥᱴᱮᱥᱚᱱ, ᱢᱟᱱᱮ ᱴᱨᱮᱱ ᱥᱴᱮᱥᱚᱱ ᱢᱟᱥᱴᱟᱨ, ᱟᱫᱚ ᱚᱱᱟ ᱨᱮᱫᱚ ᱵᱟᱠᱚ ᱧᱟᱢ ᱞᱮᱫᱟ, ᱢᱮᱱᱠᱷᱟᱱ ᱴᱟᱠᱟ ᱫᱚ ᱤᱧ ᱴᱷᱮᱱ ᱜᱮ ᱛᱟᱦᱮᱸ ᱠᱟᱱᱟ, ᱠᱟᱜᱚᱡᱽ ᱵᱮᱜᱽ ᱛᱟᱦᱮᱸ ᱠᱟᱱᱟ᱾ ᱚᱱᱟ ᱠᱟᱜᱚᱡᱽ ᱵᱮᱜᱽ ᱫᱚ ᱟᱞᱮ ᱥᱚᱢᱩᱫᱨᱚᱜᱚᱲ ᱩᱱᱤ ᱴᱤᱠᱤᱴ ᱢᱟᱥᱴᱟᱨ ᱫᱚ ᱚᱱᱟ ᱠᱟᱜᱚᱡᱽ ᱠᱚ ᱵᱮᱜᱽ ᱥᱚᱢᱮᱛ ᱠᱚ ᱟᱬᱜᱚ ᱠᱮᱫᱟ ᱟᱨᱠᱤ᱾ ᱚᱠᱟ ᱵᱚᱜᱤ ᱨᱮ ᱛᱟᱦᱮᱸ ᱠᱟᱱᱟ, ᱯᱷᱳᱱ ᱟᱫ ᱠᱚ ᱴᱟᱠᱟ ᱫᱚᱢ ᱵᱟᱧᱪᱟᱣ ᱫᱟᱲᱮᱭᱟᱫᱟ᱾ ᱵᱟᱧᱪᱟᱣ ᱠᱟᱛᱮ ᱟᱵᱟᱨ ᱥᱚᱨᱠᱟᱨᱤᱧ ᱮᱢᱟᱫ ᱫᱮᱭᱟ, ᱢᱟᱱᱮ ᱟᱞᱮ ᱯᱳᱥᱴ ᱚᱯᱷᱤᱥ ᱤᱧ ᱮᱢᱟᱫ ᱫᱮᱭᱟ᱾ ᱚᱱᱟ ᱛᱟᱭᱚᱢ ᱜᱮ ᱯᱨᱚᱢᱳᱥᱚᱱ ᱠᱚ ᱮᱢᱟᱫ ᱫᱤᱧᱟ᱾ ᱟᱹᱰᱤ ᱱᱟᱯᱟᱭ, ᱟᱹᱰᱤ ᱥᱟᱹᱨᱤᱜᱮ ᱟᱹᱰᱤ ᱧᱩᱢᱟᱱᱟᱜ ᱜᱷᱚᱴᱚᱱᱟ ᱠᱟᱱᱟ ᱱᱚᱣᱟ᱾ ᱱᱩᱱᱟᱹᱜ ᱥᱚᱨᱠᱟᱨᱟᱜ ᱴᱟᱠᱟᱢ ᱵᱟᱧᱪᱟᱣ ᱫᱟᱲᱮ ᱠᱟᱣᱫᱟ ᱰᱟᱹᱠᱟᱹᱛᱟᱜ ᱛᱤ ᱠᱷᱚᱱ᱾ ᱪᱮᱫ ᱞᱮᱠᱟ ᱠᱟᱛᱮᱢ ᱧᱟᱢ ᱞᱮᱫᱟ ᱱᱚᱣᱟ ᱠᱟᱹᱢᱤ? ᱱᱚᱣᱟ ᱫᱚ ᱠᱷᱮᱞᱟ ᱫᱷᱩᱞᱟ ᱢᱚᱫᱽᱫᱷᱮ ᱚᱱᱟ ᱵᱷᱟᱜᱤ ᱠᱷᱮᱞ ᱛᱮ ᱩᱡᱡᱚᱭᱤᱱᱤ ᱠᱷᱚᱱ ᱩᱱᱤ ᱢᱤᱫᱴᱮᱱ ᱟᱵᱚ ᱪᱮᱫ ᱮᱢ ᱠᱷᱮᱞ ᱛᱟᱦᱮᱸᱫ? ᱠᱟᱵᱟᱰᱤᱧ ᱠᱷᱮᱞ ᱛᱟᱦᱮᱸᱜᱼᱟ ᱯᱳᱭᱞᱳ ᱫᱚ᱾ ᱢᱟᱱᱮ ᱜᱤᱫᱽᱨᱟᱹ ᱨᱮᱫᱚ ᱟᱞᱮ ᱫᱚ ᱠᱷᱩᱵ ᱢᱟᱱᱮ ᱨᱮᱸᱜᱮᱡ ᱞᱮ ᱛᱟᱦᱮᱸ ᱠᱟᱱᱟ, ᱱᱟᱦᱟ ᱤᱭᱟᱹ ᱛᱟᱦᱮᱸ ᱠᱟᱱ ᱛᱟᱞᱮᱭᱟ᱾ ᱟᱫᱚ ᱤᱧ ᱫᱚ ᱚᱲᱟᱜ ᱦᱚᱲ ᱚᱲᱟᱜ ᱨᱮ ᱠᱟᱹᱲᱢᱤ ᱠᱚ ᱮᱢᱟᱫᱤᱧ ᱛᱟᱦᱮᱸᱜᱼᱟ, ᱠᱟᱹᱲᱢᱤ ᱞᱤᱫᱤᱧᱟ ᱠᱚ᱾ ᱢᱮᱱᱠᱷᱟᱱ ᱠᱟᱹᱲᱢᱤ ᱠᱷᱚᱱ ᱛᱮ ᱫᱟᱠᱟ ᱠᱚᱧ ᱤᱫᱤ ᱠᱮᱠᱚᱣᱟ, ᱚᱲᱟᱜ ᱨᱮᱭᱟᱜ ᱠᱟᱹᱢᱤ, ᱫᱤᱠᱩ ᱚᱲᱟᱜ ᱨᱤᱧ ᱛᱟᱦᱮᱸ ᱠᱟᱱᱟ, ᱩᱱᱠᱩᱣᱟᱜ ᱠᱟᱹᱢᱤ ᱦᱩᱭ ᱠᱟᱛᱮ ᱠᱤᱥᱟᱹᱱ ᱡᱚᱱᱟᱜ ᱫᱟᱠᱟ ᱠᱚ ᱤᱫᱤ ᱦᱚᱪᱚ ᱠᱤᱫᱤᱧᱟ᱾ ᱫᱟᱠᱟ ᱤᱫᱤ ᱦᱚᱪᱚ ᱢᱮᱱ ᱠᱟᱛᱮ ᱟᱫᱚ ᱫᱟᱠᱟ ᱠᱚᱧ ᱤᱫᱤ ᱠᱮᱭᱟ᱾ ᱢᱤᱫ ᱫᱷᱟᱣ ᱫᱚ ᱵᱳᱫᱷᱚᱭ 73, 75 ᱥᱟᱞ ᱨᱮ ᱠᱟᱵᱟᱰᱤ ᱩᱱᱫᱚ ᱮᱛᱚᱦᱚᱵᱚᱜ ᱠᱟᱱᱟ, ᱢᱚᱴᱮ ᱯᱨᱚᱛᱷᱚᱢ ᱠᱟᱵᱟᱰᱤ ᱮᱛᱚᱦᱚᱵᱚᱜ ᱠᱟᱱᱟ, ᱚᱠᱚᱭ ᱜᱤᱫᱽᱨᱟᱹ ᱦᱚᱸ ᱩᱱᱫᱚ ᱵᱷᱟᱜᱮ ᱵᱟᱠᱚ ᱫᱟᱲᱮᱭᱟᱜ ᱠᱟᱱᱟ᱾ ᱟᱫᱚ ᱤᱧ ᱚᱱᱟ ᱤᱥᱠᱩᱞ ᱠᱷᱚᱱ, ᱢᱟᱱᱮ ᱚᱱᱟ ᱠᱷᱮᱛ ᱠᱷᱚᱱ ᱠᱚ ᱥᱟᱵ ᱤᱫᱤ, ᱯᱳᱭᱞᱳ ᱜᱤᱫᱽᱨᱟᱹ ᱠᱚ ᱦᱮᱡ ᱮᱱᱟ, ᱨᱩᱣᱟᱹᱲ ᱠᱟᱜ ᱠᱚᱣᱟᱹᱧ, ᱯᱳᱭᱞᱳ ᱜᱤᱫᱽᱨᱟᱹ ᱠᱚ, ᱠᱩᱲᱤ ᱜᱤᱫᱽᱨᱟᱹ ᱠᱚᱠᱚ ᱦᱮᱡ ᱵᱟᱲᱟᱭᱮᱱᱟ, ᱨᱩᱣᱟᱹᱲ ᱠᱮᱫ ᱠᱚᱣᱟᱹᱧ᱾ ᱟᱫᱚ ᱫᱤᱫᱤᱢᱩᱱᱤ ᱠᱚ, ᱤᱥᱠᱩᱞ ᱨᱮᱱ ᱩᱱᱠᱩ ᱜᱟᱨᱰ ᱢᱟᱴ ᱠᱚ ᱛᱟᱦᱮᱱᱟ ᱠᱚ, ᱛᱚᱞ ᱤᱫᱤ ᱠᱤᱫᱤᱧᱟ, ᱥᱟᱵ ᱤᱫᱤ ᱠᱤᱫᱤᱧᱟ ᱠᱚ᱾ ᱢᱮᱱᱠᱷᱟᱱ ᱥᱟᱵ ᱤᱫᱤ ᱠᱟᱛᱮᱫ ᱱᱟᱯᱟᱭ ᱡᱚᱢ ᱧᱩ ᱮᱵᱚᱝ ᱦᱚᱨᱚᱜ, ᱟᱵᱚ ᱯᱟᱹᱧᱪᱤ ᱡᱟᱢᱟ ᱯᱮᱱ ᱠᱚᱠᱚ ᱠᱤᱨᱤᱧ ᱟᱹᱫᱤᱧᱟ᱾ ᱟᱨ ᱤᱱᱟᱹ ᱠᱷᱚᱱ ᱜᱮ ᱟᱫᱚ ᱚᱱᱟ ᱤᱥᱠᱩᱞ ᱨᱮᱠᱚ ᱵᱷᱚᱨᱛᱤ ᱠᱤᱫᱤᱧᱟ᱾ ᱵᱷᱚᱨᱛᱤ ᱛᱟᱭᱚᱢ 4-5 ᱫᱤᱱᱤᱧ ᱯᱨᱮᱠᱴᱤᱥ ᱠᱮᱫ ᱠᱷᱟᱱ ᱟᱫᱚ ᱤᱥᱠᱩᱞ ᱞᱤᱜᱽ ᱨᱮᱠᱚᱧ ᱟᱬᱜᱚᱭᱮᱱᱟ᱾ ᱚᱱᱟ ᱞᱤᱜᱽ ᱨᱮ ᱟᱬᱜᱚ ᱠᱟᱛᱮᱫ ᱜᱮ ᱮᱠᱫᱚᱢ ᱤᱥᱠᱩᱞ ᱞᱤᱜᱽ ᱠᱷᱚᱱᱤᱧ ᱯᱨᱚᱛᱷᱚᱢ ᱮᱱᱟ᱾ ᱢᱟᱱᱮ ᱯᱨᱚᱛᱷᱚᱢ ᱠᱷᱚᱱ ᱜᱮ ᱟᱫᱚ ᱤᱥᱠᱩᱞ ᱞᱤᱜᱽ ᱨᱤᱧ ᱯᱨᱚᱛᱷᱚᱢ ᱮᱱ ᱠᱷᱟᱱ ᱤᱫᱤ ᱠᱤᱫᱤᱧᱟ ᱠᱚ ᱠᱟᱵᱟᱰᱤ ᱤᱭᱟᱹᱨᱮ, ᱰᱤᱥᱴᱨᱤᱠ ᱨᱮ ᱥᱤᱞᱮᱠᱥᱚᱱ ᱨᱮ 1 ᱱᱚᱢᱵᱚᱨ ᱨᱮ ᱪᱟᱱᱥ ᱤᱧ ᱧᱟᱢ ᱠᱮᱫᱟ᱾ ᱤᱱᱥᱟᱱ ᱟᱞᱤ ᱥᱮᱠᱷ ᱮ ᱤᱭᱟᱹ ᱠᱮᱫᱟᱭ ᱟᱨᱠᱤ, ᱥᱤᱞᱮᱠᱥᱚᱱ ᱠᱤᱫᱤᱧᱟ ᱠᱚ᱾ ᱟᱨ ᱤᱧ ᱦᱚᱸ ᱟᱨᱚ ᱮᱴᱟᱜ ᱮᱴᱟᱜ ᱠᱩᱲᱤ ᱜᱤᱫᱽᱨᱟᱹ ᱦᱚᱸ, ᱟᱨ ᱢᱮᱱᱠᱷᱟᱱ ᱩᱱᱠᱩ ᱫᱚ ᱰᱤᱥᱴᱨᱤᱠ ᱠᱷᱚᱱ ᱫᱚ ᱵᱮᱝᱜᱚᱞ ᱫᱚ ᱵᱟᱠᱚ ᱦᱮᱡ ᱫᱟᱲᱮᱭᱟᱫᱟ᱾ ᱤᱧ ᱜᱮ ᱟᱫᱚ ᱵᱮᱝᱜᱚᱞ ᱨᱮ 1 ᱱᱚᱢᱵᱚᱨ ᱨᱤᱧ ᱪᱟᱱᱥ ᱤᱧ ᱧᱟᱢ ᱠᱮᱫᱟ ᱟᱵᱚᱣᱟᱜ ᱱᱚᱣᱟ ᱠᱳᱞᱠᱟᱛᱟ ᱠᱚᱲᱟᱢ ᱛᱟᱞᱟᱨᱮ᱾ ᱟᱫᱚ ᱠᱟᱵᱟᱰᱤ ᱠᱚᱨᱛᱮ ᱠᱚᱨᱛᱮ ᱟᱫᱚ ᱤᱥᱠᱩᱞ ᱠᱷᱚᱱ ᱛᱮ ᱱᱚᱣᱟ ᱠᱮᱞᱠᱟᱴᱟ ᱥᱤᱥ ᱠᱷᱚᱱ ᱛᱮ ᱟᱫᱚ ᱠᱟᱵᱟᱰᱤ ᱨᱟᱡᱽᱡᱚ ᱠᱤᱫᱟᱹᱧ, ᱰᱤᱥᱴᱨᱤᱠ, ᱵᱮᱝᱜᱚᱞ, ᱱᱮᱥᱱᱟᱞ, ᱮᱥᱤᱭᱟᱱ ᱯᱚᱨᱡᱚᱱᱛᱚᱧ ᱪᱟᱞᱟᱣ ᱮᱱᱟ᱾ ᱚᱠᱟᱨᱮᱢ ᱪᱟᱞᱟᱣ ᱞᱮᱱᱟ ᱚᱱᱟ ᱫᱚ? ᱮᱥᱤᱭᱟᱱᱤᱧ ᱪᱟᱞᱟᱣ ᱮᱱᱟ ᱛᱳᱢᱟᱨ ᱵᱨᱤᱡᱽᱵᱮᱱ, ᱚᱥᱴᱨᱮᱞᱤᱭᱟ᱾ ᱚᱥᱴᱨᱮᱞᱤᱭᱟ ᱨᱮᱢ ᱪᱟᱞᱟᱣ ᱮᱱᱟ? ᱦᱮᱸ᱾ ᱟᱪᱪᱷᱟ᱾ ᱟᱫᱚ ᱚᱸᱰᱮ ᱠᱷᱚᱱ ᱨᱩᱣᱟᱹᱲ ᱦᱮᱡ ᱠᱟᱛᱮ ᱜᱮ ᱱᱚᱣᱟ ᱪᱟᱹᱠᱨᱤ ᱫᱚᱢ ᱧᱟᱢ ᱪᱟᱹᱠᱨᱤ ᱫᱚ ᱠᱮᱫᱟ? ᱮᱠᱫᱚᱢ ᱦᱩᱭ ᱩᱛᱟᱹᱨ ᱮᱱ ᱛᱤᱧᱟ᱾ ᱟᱪᱪᱷᱟ, ᱱᱚᱜᱼᱚᱭ ᱡᱮ ᱠᱟᱵᱟᱰᱤ ᱠᱷᱮᱞ ᱛᱟᱦᱮᱸᱫ, ᱠᱟᱵᱟᱰᱤ ᱦᱮᱸ, ᱠᱟᱵᱟᱰᱤ ᱠᱷᱮᱞᱳᱰᱤᱭᱟᱹᱢ ᱛᱟᱦᱮᱸ ᱠᱚᱨᱛᱮ ᱦᱚᱸ ᱟᱨᱚ ᱵᱷᱚᱞᱤᱵᱚᱞ ᱦᱚᱸᱧ ᱠᱷᱮᱞ ᱠᱮᱫᱟ᱾ ᱟᱪᱪᱷᱟ, ᱵᱷᱚᱞᱤᱵᱚᱞ ᱦᱚᱸᱢ ᱠᱷᱮᱞ ᱠᱮᱫᱟ᱾ ᱦᱮᱸ, ᱵᱷᱚᱞᱤᱵᱚᱞ ᱦᱚᱸ ᱱᱮᱥᱱᱟᱞ ᱯᱚᱨᱡᱚᱱᱛᱚᱧ ᱪᱟᱞᱟᱣ ᱞᱮᱱᱟ᱾ ᱟᱪᱪᱷᱟ᱾ ᱟᱫᱚ ᱚᱱᱟ ᱛᱟᱭᱚᱢ ᱠᱚᱛᱮ ᱠᱩᱲᱤ ᱜᱤᱫᱽᱨᱟᱹ ᱠᱚᱠᱚ ᱞᱟᱹᱭ ᱠᱮᱫᱟ, "ᱱᱩᱭ ᱫᱚ ᱵᱷᱟᱜᱮ ᱤᱭᱟᱹ ᱢᱮᱱᱟᱜ ᱛᱟᱭᱟ, ᱥᱚᱠᱛᱤ ᱢᱮᱱᱟᱜ ᱛᱟᱭᱟ, ᱥᱟᱶᱛᱟᱞ ᱠᱩᱲᱤ ᱜᱤᱫᱽᱨᱟᱹ ᱠᱟᱱᱟᱭ, ᱢᱮᱱᱠᱷᱟᱱ ᱱᱩᱭ ᱫᱚ ᱟᱨᱚ ᱮᱴᱟᱜ ᱮᱴᱟᱜ ᱦᱚᱸᱵᱚᱱ ᱮᱢᱟᱭ ᱜᱮ᱾" ᱫᱤᱭᱮ ᱟᱨᱚ ᱫᱟᱹᱲ ᱨᱮᱠᱚ ᱟᱬᱜᱚ ᱠᱤᱫᱤᱧᱟ᱾ ᱫᱟᱹᱲ ᱨᱮᱦᱚᱸ ᱟᱨ ᱦᱚᱸᱜᱼᱚᱭ ᱚᱱᱟ ᱦᱚᱸ ᱵᱷᱟᱜᱮ ᱜᱤᱧ ᱧᱟᱢ ᱠᱮᱫ ᱜᱮᱭᱟ, 800, 1500 ᱮᱵᱚᱝ 100, 200 ᱵᱷᱟᱜᱮ ᱜᱤᱧ ᱠᱷᱮᱞ ᱠᱮᱫᱟ᱾ 1 ᱱᱚᱢᱵᱚᱨ ᱨᱮ ᱪᱟᱱᱥ ᱛᱤᱧ, 1 ᱱᱚᱢᱵᱚᱨ ᱜᱤᱧ ᱯᱚᱭᱮᱱᱴ ᱤᱧ ᱧᱟᱢ ᱠᱮᱫᱟ᱾ ᱮᱵᱚᱝ ᱚᱱᱟ ᱠᱷᱚᱱ ᱛᱮᱦᱚᱸ ᱵᱨᱤᱡᱽᱵᱮᱱ ᱚᱥᱴᱨᱮᱞᱤᱭᱟ ᱦᱚᱸᱧ ᱪᱟᱞᱟᱣ ᱮᱱᱟ, ᱚᱱᱟ ᱦᱚᱸ᱾ ᱚ, ᱟᱪᱪᱷᱟ᱾ ᱵᱨᱤᱡᱽᱵᱮᱱ ᱚᱥᱴᱨᱮᱞᱤᱭᱟ᱾ ᱵᱟᱨ ᱫᱷᱟᱣ ᱪᱟᱞᱟᱣ ᱠᱟᱱᱟ, ᱵᱟᱨ ᱯᱮ ᱫᱷᱟᱣ ᱤᱧ ᱪᱟᱞᱟᱣ ᱮᱱᱟ᱾ ᱚ, ᱚᱥᱴᱨᱮᱞᱤᱭᱟ ᱯᱮ ᱫᱷᱟᱣ ᱮᱢ ᱪᱟᱞᱟᱣ ᱠᱟᱱᱟ᱾ ᱟᱪᱪᱷᱟ᱾ ᱟᱢ ᱛᱟᱦᱞᱮ ᱚᱱᱟ ᱥᱯᱳᱨᱴᱥ ᱠᱳᱴᱟ ᱛᱮ ᱟᱢ ᱱᱚᱣᱟ ᱪᱟᱹᱠᱨᱤ ᱨᱮᱫᱚᱢ, ᱪᱟᱹᱠᱨᱤ ᱫᱚᱧ ᱧᱟᱢ ᱟᱠᱟᱫᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱟᱢ ᱴᱷᱮᱱ ᱠᱷᱚᱱ᱾ ᱱᱚᱣᱟ ᱥᱟᱶ ᱛᱮᱜᱮ ᱛᱮᱦᱮᱧᱟᱜ ᱱᱚᱣᱟ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱢᱟ ᱤᱧ ᱛᱚᱨᱚᱯ ᱠᱷᱚᱱ ᱦᱚᱸ ᱥᱟᱱᱟᱢ ᱠᱚ ᱜᱮ ᱤᱧ ᱛᱚᱨᱚᱯ ᱠᱷᱚᱱ ᱦᱚᱸ ᱡᱚᱦᱟᱨ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱟᱨᱚᱛᱤ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱱᱚᱣᱟ ᱠᱩᱯᱩᱞᱤ ᱨᱚᱯᱚᱲ ᱫᱚ ᱫᱚᱦᱲᱟ ᱛᱮ ᱩᱪᱷᱟᱹᱱ ᱦᱩᱭ ᱮᱱᱟ᱾ ᱨᱮᱠᱚᱨᱰᱤᱝ ᱦᱩᱭ ᱞᱮᱱᱟ 5/8/2011 ᱥᱟᱞ ᱨᱮ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱞᱚᱠᱠᱷᱤ ᱨᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱚᱱᱚᱬᱦᱤᱭᱟᱹ ᱦᱮᱞᱢᱮᱞ᱾ ᱱᱚᱣᱟ ᱨᱮ ᱥᱮᱞᱮᱫ ᱠᱚ ᱛᱟᱦᱮᱱᱟ ᱜᱩᱦᱤᱨᱟᱢ ᱦᱮᱢᱵᱽᱨᱚᱢ, ᱠᱷᱮᱨᱣᱟᱞ ᱥᱚᱨᱮᱱ ᱟᱨ ᱠᱚᱞᱮᱱᱫᱨᱚᱱᱟᱛᱷ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱯᱮ ᱟᱸᱡᱚᱢᱟ ᱨᱟᱢ ᱠᱤᱥᱠᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱟᱢ ᱠᱤᱥᱠᱩ᱾ ᱠᱩᱧ ᱫᱟᱜ ᱞᱚᱞᱚ, ᱰᱟᱹᱰᱤ ᱫᱟᱜ ᱞᱚᱞᱚ, ᱦᱚᱴᱚᱜ ᱨᱮᱭᱟᱜ ᱯᱟᱣᱞᱟ ᱢᱟᱞᱟ ᱧᱩᱨᱮᱱ ᱛᱤᱧᱟ᱾ ᱠᱩᱧ ᱫᱟᱜ ᱞᱚᱞᱚ, ᱰᱟᱹᱰᱤ ᱫᱟᱜ ᱞᱚᱞᱚ, ᱦᱚᱴᱚᱜ ᱨᱮᱭᱟᱜ ᱯᱟᱣᱞᱟ ᱢᱟᱞᱟ ᱧᱩᱨᱮᱱ ᱛᱤᱧᱟ᱾ ᱞᱟᱸᱫᱟ ᱥᱟᱹᱜᱟᱹᱭ ᱦᱚᱲ ᱱᱟᱹᱦᱤ ᱞᱟᱸᱫᱟᱣᱟᱛᱤᱧ ᱠᱚᱭᱮᱭᱟ, ᱵᱟᱹᱦᱩᱧᱟᱨᱤᱧ ᱵᱟᱞᱟᱭ ᱟᱞᱟᱝ ᱟᱠᱟᱱ᱾ ᱞᱟᱸᱫᱟ ᱥᱟᱹᱜᱟᱹᱭ ᱦᱚᱲ ᱱᱟᱹᱦᱤ ᱞᱟᱸᱫᱟᱣᱟᱛᱤᱧ ᱠᱚᱭᱮᱭᱟ, ᱵᱟᱹᱦᱩᱧᱟᱨᱤᱧ ᱵᱟᱞᱟᱭ ᱟᱞᱟᱝ ᱟᱠᱟᱱ᱾ ᱩᱧ ᱫᱟᱜ ᱞᱚᱞᱚ, ᱰᱟᱹᱰᱤ ᱫᱟᱜ ᱞᱚᱞᱚ, ᱦᱚᱴᱚᱜ ᱨᱮᱭᱟᱜ ᱯᱟᱣᱞᱟ ᱢᱟᱞᱟ ᱧᱩᱨᱮᱱ ᱛᱤᱧᱟ᱾ ᱩᱧ ᱫᱟᱜ ᱞᱚᱞᱚ, ᱰᱟᱹᱰᱤ ᱫᱟᱜ ᱞᱚᱞᱚ, ᱦᱚᱴᱚᱜ ᱨᱮᱭᱟᱜ ᱯᱟᱣᱞᱟ ᱢᱟᱞᱟ ᱧᱩᱨᱮᱱ ᱛᱤᱧᱟ᱾ ᱞᱟᱸᱫᱟ ᱥᱟᱹᱜᱟᱹᱭ ᱦᱚᱲ ᱱᱟᱹᱦᱤ ᱞᱟᱸᱫᱟᱣᱟᱛᱮᱢ ᱠᱚᱭᱮᱭᱟ, ᱵᱟᱹᱦᱩᱧᱟᱨᱤᱧ ᱵᱟᱞᱟᱭ ᱟᱞᱟᱝ ᱟᱠᱟᱱ᱾ ᱞᱟᱸᱫᱟ ᱥᱟᱹᱜᱟᱹᱭ ᱦᱚᱲ ᱱᱟᱹᱦᱤ ᱞᱟᱸᱫᱟᱣᱟᱛᱮᱢ ᱠᱚᱭᱮᱭᱟ, ᱵᱟᱹᱦᱩᱧᱟᱨᱤᱧ ᱵᱟᱞᱟᱭ ᱟᱞᱟᱝ ᱟᱠᱟᱱ᱾ ᱩᱧ ᱫᱟᱜ ᱞᱚᱞᱚ, ᱰᱟᱹᱰᱤ ᱫᱟᱜ ᱞᱚᱞᱚ, ᱦᱚᱴᱚᱜ ᱨᱮᱭᱟᱜ ᱯᱟᱣᱞᱟ ᱢᱟᱞᱟ ᱧᱩᱨᱮᱱ ᱛᱤᱧᱟ᱾ ᱩᱧ ᱫᱟᱜ ᱞᱚᱞᱚ, ᱰᱟᱹᱰᱤ ᱫᱟᱜ ᱞᱚᱞᱚ, ᱦᱚᱴᱚᱜ ᱨᱮᱭᱟᱜ ᱯᱟᱣᱞᱟ ᱢᱟᱞᱟ ᱧᱩᱨᱮᱱ ᱛᱤᱧᱟ᱾ ᱞᱟᱸᱫᱟ ᱥᱟᱹᱜᱟᱹᱭ ᱦᱚᱲ ᱱᱟᱹᱦᱤ ᱞᱟᱸᱫᱟᱣᱟᱛᱮᱧ ᱠᱚᱭᱮᱭᱟ, ᱵᱟᱹᱦᱩᱧᱟᱨᱤᱧ ᱵᱟᱞᱟᱭ ᱟᱞᱟᱝ ᱞᱟᱸᱫᱟ ᱥᱟᱹᱜᱟᱹᱭ ᱦᱚᱲ ᱱᱟᱹᱦᱤ ᱞᱟᱸᱫᱟᱣᱟᱛᱤᱧ ᱠᱚᱭᱮᱭᱟ, ᱵᱟᱦᱚᱧᱦᱟᱨᱤᱧ ᱵᱟᱞᱟᱭᱟᱞᱟᱝ ᱟᱠᱟᱱ᱾ ᱨᱟᱢ ᱠᱤᱥᱠᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱨᱟᱢ ᱠᱤᱥᱠᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾